ᱢᱟᱨᱟᱝ ᱠᱚᱫᱚ ᱡᱚᱦᱟᱨ, ᱦᱩᱰᱤᱧ ᱠᱚ ᱫᱩᱞᱟᱹᱲ ᱛᱷᱩᱢ᱾ ᱛᱮᱦᱮᱧ ᱫᱚ ᱥᱟᱫᱷᱩ ᱨᱟᱢᱪᱟᱸᱫᱽ ᱢᱩᱨᱢᱩᱣᱟᱜ ᱥᱤᱠᱷᱱᱟᱹᱛ ᱫᱚᱨᱥᱚᱱ, ᱯᱷᱤᱞᱳᱡᱚᱯᱷᱤ ᱚᱯᱷ ᱮᱰᱩᱠᱮᱥᱚᱱ, ᱚᱱᱟ ᱵᱚᱱ ᱜᱟᱞᱢᱟᱨᱟᱣᱟ᱾ ᱛᱚ ᱱᱤᱭᱟᱹ ᱥᱮᱨᱢᱟ ᱨᱮ ᱧᱮᱞᱚᱜ ᱠᱟᱱᱟ, ᱥᱟᱫᱷᱩ ᱨᱟᱢᱪᱟᱸᱫᱽ ᱢᱩᱨᱢᱩᱣᱟᱜ ᱡᱟᱱᱟᱢ ᱢᱟᱦᱟ ᱫᱚ ᱟᱭᱢᱟ ᱴᱚᱴᱷᱟ ᱨᱮ, ᱟᱭᱢᱟ ᱴᱷᱟᱶ ᱨᱮ ᱢᱟᱱᱟᱣᱮᱫ ᱛᱟᱵᱚᱱᱟᱠᱚ, ᱟᱭᱢᱟ ᱴᱷᱟᱶ ᱠᱚᱨᱮ ᱵᱟᱠᱚ ᱢᱟᱱᱟᱣ ᱮᱫᱟ, ᱢᱮᱱᱫᱚ ᱵᱟᱠᱚ ᱩᱨᱩᱢ ᱟᱠᱟᱫᱮᱭᱟ, ᱱᱤᱛ ᱦᱟᱹᱵᱤᱡ ᱛᱮ ᱵᱟᱵᱚᱱ ᱩᱨᱩᱢ ᱟᱠᱟᱫᱮᱭᱟ᱾ ᱛᱚ ᱟᱡᱨᱮᱱ ᱡᱟᱦᱟᱸᱭ ᱥᱤᱥᱥᱚ ᱢᱤᱫᱴᱟᱝ ᱥᱟᱨᱚᱫᱟ ᱯᱨᱚᱥᱟᱫᱽ ᱠᱤᱥᱠᱩ, ᱩᱱᱤᱭ ᱞᱟᱹᱭ ᱞᱮᱫᱼᱟ, "ᱡᱤᱣᱤ ᱪᱟᱞᱟᱜ ᱪᱩᱯᱤ ᱪᱟᱞᱟᱜ ᱟᱢᱤᱧ ᱯᱟᱸᱡᱟ ᱠᱟᱢᱟ", ᱱᱚᱜᱼᱚ ᱱᱚᱝᱠᱟ᱾ ᱛᱚ ᱩᱱᱤ ᱩᱨᱩᱢ ᱞᱮᱫᱮᱭᱟ᱾ ᱟᱨ ᱱᱚᱰᱮ ᱠᱷᱚᱱᱟᱜ ᱜᱮ ᱤᱧᱤᱧ ᱞᱟᱹᱭᱟ, ᱥᱟᱨᱚᱫᱟ ᱯᱨᱚᱥᱟᱫᱽ ᱠᱤᱥᱠᱩ ᱟᱨ ᱯᱚᱱᱰᱤᱛ ᱨᱚᱜᱷᱩᱱᱟᱛᱷ ᱢᱩᱨᱢᱩ ᱫᱚ ᱥᱟᱫᱷᱩ ᱨᱟᱢᱪᱟᱸᱫᱽ ᱢᱩᱨᱢᱩ ᱨᱮᱱ ᱪᱮᱞᱟ ᱠᱤᱱ ᱛᱟᱦᱮᱸ ᱠᱟᱱᱟ᱾ ᱥᱟᱨᱚᱫᱟ ᱯᱨᱚᱥᱟᱫᱽ ᱠᱤᱥᱠᱩ ᱦᱚᱸ ᱥᱟᱫᱷᱩ ᱨᱟᱢᱪᱟᱸᱫᱽ ᱢᱩᱨᱢᱩ ᱥᱟᱶ ᱧᱟᱯᱟᱢ ᱟᱠᱟᱱᱟ ᱢᱤᱫ ᱫᱷᱟᱣ ᱵᱟᱨᱤᱯᱩᱨ ᱨᱮ, ᱡᱟᱦᱟᱸ ᱟᱹᱫᱤᱵᱟᱹᱥᱤ ᱢᱚᱦᱟᱥᱚᱵᱷᱟ ᱦᱩᱭ ᱞᱮᱱᱟ ᱚᱸᱰᱮ᱾ ᱟᱨ ᱯᱚᱱᱰᱤᱛ ᱨᱚᱜᱷᱩᱱᱟᱛᱷ ᱢᱩᱨᱢᱩ ᱢᱟ ᱟᱭᱟᱜ ᱚᱲᱟᱜ ᱨᱮ ᱦᱮᱡ ᱥᱮᱱ ᱟᱠᱟᱱᱟᱭ, ᱛᱟᱦᱮᱸ ᱠᱟᱱᱟᱭ᱾ ᱛᱚ ᱟᱡᱨᱮᱱ ᱵᱟᱨᱭᱟ ᱥᱤᱥᱥᱚ ᱥᱮ ᱵᱟᱨᱭᱟ ᱪᱮᱞᱟ ᱡᱩᱞᱩᱜ ᱤᱯᱤᱞ ᱞᱮᱠᱟ ᱱᱤᱛᱚᱜ ᱟᱵᱚᱣᱟᱜ ᱥᱟᱶᱦᱮᱫ ᱡᱚᱜᱚᱛ ᱨᱮᱵᱚᱱ ᱧᱮᱞᱮᱫ ᱠᱤᱱᱟᱹ ᱥᱮ ᱡᱩᱞᱩᱜ ᱤᱯᱤᱞ ᱠᱟᱱᱟ ᱠᱤᱱ᱾ ᱛᱚ ᱩᱱᱠᱤᱱ ᱨᱮᱱ ᱜᱩᱨᱩ ᱛᱤᱱᱟᱹᱜ ᱢᱟᱨᱟᱝ ᱮ ᱦᱩᱭ ᱫᱟᱲᱮᱭᱟᱜᱼᱟ, ᱚᱱᱟ ᱫᱚ ᱟᱭ ᱩᱢᱟᱹᱱ ᱞᱮᱠᱷᱟᱱ ᱜᱮᱵᱚᱱ ᱵᱟᱰᱟᱭ ᱫᱟᱲᱮᱭᱟᱜᱼᱟ᱾ ᱛᱚ ᱡᱟᱭᱦᱳᱠ, ᱥᱟᱫᱷᱩ ᱨᱟᱢᱪᱟᱸᱫᱽ ᱢᱩᱨᱢᱩ ᱫᱚ ᱢᱟᱨᱟᱝ ᱠᱚᱵᱤ ᱞᱮᱠᱟᱛᱮᱵᱚᱱ ᱵᱟᱲᱟᱭ ᱟᱠᱟᱫᱮᱭᱟ᱾ ᱟᱨ ᱵᱟᱲᱟᱭ ᱜᱮᱭᱟᱵᱚᱱ, ᱩᱱᱤ ᱫᱚ ᱢᱚᱸᱡᱽ ᱫᱟᱸᱫᱷᱮᱨ ᱟᱸᱠ ᱧᱩᱛᱩᱢᱟᱱ ᱢᱤᱫᱴᱟᱝ ᱞᱤᱯᱤ ᱵᱮᱱᱟᱣ ᱞᱮᱫᱟᱭ, ᱡᱟᱦᱟᱸ ᱫᱚ ᱟᱵᱚᱣᱟᱜ ᱡᱟᱱᱟᱢ ᱯᱟᱹᱨᱥᱤ ᱛᱮ ᱚᱞ ᱯᱟᱲᱦᱟᱜ ᱞᱟᱹᱜᱤᱫ ᱛᱮ᱾ ᱟᱪᱪᱷᱟ, ᱟᱨ ᱱᱚᱛᱮ ᱡᱟᱦᱟᱸ ᱵᱚᱱ ᱞᱟᱹᱭ ᱠᱮᱫᱟ, ᱢᱟᱨᱟᱝ ᱠᱚᱵᱤ ᱠᱟᱱᱟᱭ, ᱞᱤᱯᱤ ᱟᱵᱤᱥᱠᱟᱨᱚᱠ ᱠᱟᱱᱟᱭ᱾ ᱟᱨ ᱢᱤᱫᱴᱟᱝ ᱡᱟᱦᱟᱸ ᱠᱟᱛᱷᱟ ᱤᱧ ᱞᱟᱹᱭᱟᱹᱧ, ᱢᱟᱨᱟᱝ ᱫᱟᱨᱥᱚᱱᱤᱠ ᱦᱚᱸ ᱠᱟᱱᱟᱭ᱾ ᱟᱨ ᱩᱱᱤᱭᱟᱜ ᱫᱚᱨᱥᱚᱱ ᱫᱚ, ᱫᱚᱨᱥᱚᱱ ᱢᱮᱱᱛᱮ ᱫᱚ ᱵᱩᱡᱷᱟᱹᱜᱼᱟ ᱟᱭᱟᱜ ᱟᱹᱱᱟᱹᱭᱠᱟᱹᱣ ᱱᱚᱣᱟ ᱡᱤᱭᱚᱱ ᱤᱫᱤᱛᱮ, ᱱᱚᱣᱟ ᱡᱚᱜᱚᱛ ᱤᱫᱤᱛᱮ, ᱱᱚᱣᱟ ᱫᱷᱟᱹᱨᱛᱤ ᱤᱫᱤᱛᱮ᱾ ᱛᱚ ᱱᱚᱣᱟ ᱡᱟᱦᱟᱸ ᱯᱷᱚᱴᱮᱞ ᱨᱟᱠᱟᱵ ᱟᱠᱟᱱᱟ ᱟᱭᱟᱜ ᱫᱚᱨᱥᱚᱱ, ᱚᱱᱟ ᱫᱚ ᱯᱟᱥᱱᱟᱣ ᱜᱮᱭᱟ, ᱢᱮᱱᱫᱚ ᱥᱤᱨᱡᱚᱱ ᱛᱮᱛᱮᱫ ᱢᱮᱱᱟᱜᱼᱟ, ᱫᱷᱚᱨᱚᱢ ᱛᱮᱛᱮᱫ ᱢᱮᱱᱟᱜᱼᱟ, ᱱᱤᱛᱤ ᱛᱮᱛᱮᱫ ᱢᱮᱱᱟᱜᱼᱟ, ᱱᱚᱝᱠᱟᱱᱟᱜ ᱠᱚ ᱥᱟᱭᱠᱳᱞᱚᱡᱤ ᱥᱮ ᱢᱚᱱᱳᱵᱤᱜᱽᱜᱟᱱ ᱥᱮᱱᱟᱜ ᱦᱚᱸ ᱢᱮᱱᱟᱜᱼᱟ᱾ ᱦᱮᱸ, ᱛᱚ ᱡᱚᱛᱚ ᱫᱚ ᱵᱟᱵᱚᱱ ᱜᱟᱞᱢᱟᱨᱟᱣᱟ, ᱛᱮᱦᱮᱧ ᱫᱚ ᱥᱤᱠᱷᱱᱟᱹᱛ ᱥᱮ ᱥᱮᱪᱮᱫ ᱧᱮᱱᱮᱞᱚᱢ, ᱥᱤᱠᱠᱷᱟ ᱫᱚᱨᱥᱚᱱ, ᱚᱱᱟ ᱜᱮᱵᱚᱱ ᱜᱟᱞᱢᱟᱨᱟᱣᱟ᱾ ᱛᱚ ᱱᱚᱰᱮ ᱯᱳᱭᱞᱳ ᱨᱮᱵᱚᱱ ᱞᱟᱹᱭᱟ, ᱥᱟᱹᱫᱷᱩ ᱨᱟᱢᱪᱟᱸᱫᱽ ᱢᱩᱨᱢᱩ ᱡᱟᱦᱟᱸ ᱞᱟᱹᱭ ᱠᱟᱫᱟᱭ, ᱢᱮᱱᱫᱟᱭ ᱟᱵᱚ ᱢᱟᱹᱱᱢᱤ ᱫᱚ ᱟᱛᱢᱟ, ᱢᱚᱱᱮ, ᱦᱚᱲᱢᱚ, ᱟᱛᱢᱟ ᱢᱮᱱᱛᱮ ᱫᱚ ᱡᱤᱣᱤ, ᱛᱟᱦᱞᱮ ᱡᱤᱣᱤ, ᱢᱚᱱᱮ, ᱦᱚᱲᱢᱚ ᱟᱛᱮ ᱥᱤᱥᱤᱨᱡᱟᱹᱣᱤᱡ ᱡᱟᱦᱟᱸᱭ ᱴᱷᱟᱹᱠᱩᱨ ᱡᱤᱣᱤ ᱥᱤᱨᱡᱟᱹᱣ ᱟᱠᱟᱫ ᱵᱚᱱᱟᱭ, ᱚᱱᱟ ᱥᱟᱶᱛᱮ ᱞᱟᱹᱭ ᱠᱮᱫᱟᱭ ᱯᱮᱨᱮᱡ ᱟᱹᱠᱤᱞᱮ ᱮᱢ ᱟᱠᱟᱫ ᱵᱚᱱᱟ᱾ ᱚᱱᱟ ᱫᱚ ᱯᱩᱨᱱᱚ ᱟᱹᱠᱤᱞ, ᱢᱟᱹᱱᱢᱤᱭᱟᱜ ᱥᱚᱨᱩᱯ ᱫᱚ ᱦᱩᱭᱩᱜ ᱠᱟᱱᱟ ᱯᱩᱨᱱᱚ ᱟᱹᱠᱤᱞ᱾ ᱟᱹᱠᱤᱞ ᱢᱮᱱᱟᱜ ᱛᱟᱭᱟ, ᱟᱹᱠᱤᱞ ᱵᱩᱫᱷ ᱢᱮᱱᱟᱜ ᱛᱟᱭᱟ᱾ ᱛᱚ ᱢᱮᱱᱟᱜ ᱨᱮᱦᱚᱸ ᱚᱱᱟ ᱫᱚ ᱵᱟᱝ ᱯᱷᱩᱴᱮᱞ ᱨᱩᱯ ᱛᱮ ᱢᱮᱱᱟᱜᱼᱟ, ᱚᱱᱟᱜᱮ ᱯᱷᱩᱴᱮᱞ ᱞᱟᱜᱟᱜᱼᱟ ᱥᱮ ᱦᱟᱨᱟ ᱵᱩᱨᱩᱭ ᱞᱟᱜᱟᱜᱼᱟ᱾ ᱟᱨ ᱱᱚᱰᱮ ᱜᱮ ᱥᱤᱠᱷᱱᱟᱹᱛ ᱨᱮᱭᱟᱜ ᱞᱟᱹᱠᱛᱤ ᱥᱮ ᱜᱮᱭᱟᱱ ᱟᱨᱡᱟᱣ ᱨᱮᱱᱟᱜ, ᱜᱮᱭᱟᱱ ᱦᱟᱨᱟ ᱵᱩᱨᱩᱭ ᱨᱮᱱᱟᱜ, ᱟᱨ ᱱᱚᱣᱟ ᱞᱟᱹᱜᱤᱫ ᱛᱮ ᱚᱞ ᱯᱟᱲᱦᱟᱣ ᱨᱮᱱᱟᱜ ᱞᱟᱹᱠᱛᱤ ᱢᱮᱱᱟᱜᱼᱟ ᱢᱮᱱᱛᱮᱭ ᱞᱟᱹᱭ ᱟᱠᱟᱫᱟ᱾ ᱟᱨ ᱱᱚᱣᱟ ᱥᱤᱠᱷᱱᱟᱹᱛ ᱫᱚᱨᱥᱚᱱ ᱨᱮ ᱧᱮᱞᱚᱜᱼᱟ, ᱮᱛᱚᱦᱚᱵ ᱥᱤᱠᱷᱱᱟᱹᱛ ᱠᱷᱚᱱᱟᱜ ᱛᱟᱞᱟᱣᱟᱱ ᱥᱮ ᱛᱟᱞᱟᱢᱟᱞᱟ ᱥᱤᱠᱷᱱᱟᱹᱛ ᱠᱷᱚᱱᱟᱜ ᱪᱮᱛᱟᱱ ᱛᱷᱚᱠ ᱥᱮ ᱞᱟᱯᱷᱟᱝ ᱥᱤᱠᱷᱱᱟᱹᱛ ᱨᱮᱱᱟᱜ ᱠᱟᱛᱷᱟᱭ ᱞᱟᱹᱭ ᱟᱠᱟᱫᱟ ᱥᱮ ᱡᱳᱨᱮ ᱮᱢ ᱟᱠᱟᱫᱟ᱾ ᱢᱮᱱᱫᱚ ᱦᱩᱰᱤᱧ ᱢᱟᱹᱭ ᱵᱟᱹᱵᱩ ᱛᱟᱠᱚ ᱠᱷᱚᱱ ᱮᱦᱚᱵ ᱠᱟᱛᱮ ᱠᱚᱲᱟ ᱜᱤᱫᱟᱹᱨ, ᱠᱩᱲᱤ ᱜᱤᱫᱟᱹᱨ, ᱡᱩᱣᱟᱹᱱ ᱠᱚᱲᱟ, ᱡᱩᱣᱟᱹᱱ ᱠᱩᱲᱤ ᱠᱚᱣᱟᱜ ᱥᱤᱠᱷᱱᱟᱹᱛ ᱪᱮᱛᱟᱱ ᱜᱩᱨᱩᱛᱛᱚᱭ ᱮᱢ ᱟᱠᱟᱫᱟ᱾ ᱟᱨᱦᱚᱸ ᱧᱮᱞ ᱞᱮᱠᱷᱟᱱ ᱠᱚᱲᱟ ᱦᱚᱯᱚᱱ, ᱠᱩᱲᱤ ᱦᱚᱯᱚᱱᱟᱜ ᱥᱤᱠᱷᱱᱟᱹᱛ ᱥᱮ ᱜᱮᱭᱟᱱ ᱟᱹᱠᱤᱞᱚᱜ, ᱟᱹᱠᱤᱞ ᱵᱩᱫᱷ ᱦᱩᱭᱩᱜ ᱨᱮᱱᱟᱜ ᱠᱟᱛᱷᱟ ᱦᱚᱸᱭ ᱨᱚᱲ ᱟᱠᱟᱫᱟ᱾ ᱢᱮᱱᱫᱚ ᱢᱤᱫ ᱫᱚ ᱯᱷᱚᱨᱢᱟᱞ ᱮᱰᱩᱠᱮᱥᱚᱱ, ᱢᱮᱱᱫᱚ ᱡᱟᱦᱟᱸ ᱥᱠᱩᱞ ᱠᱚᱞᱮᱡᱽ ᱨᱮ ᱥᱮᱱ ᱠᱟᱛᱮ ᱡᱟᱦᱟᱸ ᱚᱞᱚᱜ ᱯᱟᱲᱦᱟᱜ ᱵᱚᱱ ᱥᱮᱪᱮᱫᱚᱜ ᱠᱟᱱᱟ, ᱥᱤᱠᱷᱱᱟᱹᱛᱚᱜ ᱠᱟᱱᱟ, ᱚᱱᱟ ᱦᱚᱸ ᱜᱩᱨᱩᱛᱛᱚᱭ ᱮᱢ ᱠᱟᱫᱟ, ᱚᱱᱟ ᱪᱮᱛᱟᱱ ᱜᱮ ᱰᱷᱮᱨ ᱜᱩᱨᱩᱛᱛᱚᱭ ᱮᱢ ᱠᱟᱫᱟ᱾ ᱟᱨ ᱱᱚᱣᱟ ᱡᱟᱦᱟᱸᱭ ᱠᱚ ᱚᱞ ᱯᱟᱲᱦᱟᱣ ᱵᱟᱝ ᱠᱚ ᱥᱮᱱᱚᱜ ᱠᱟᱱ ᱛᱟᱵᱚᱱᱟ, ᱩᱱᱠᱩᱣᱟᱜ ᱦᱚᱸ ᱥᱤᱠᱷᱱᱟᱹᱛᱚᱜ ᱨᱮᱱᱟᱜ ᱠᱟᱛᱷᱟᱭ ᱨᱚᱲ ᱠᱟᱫᱟ᱾ ᱢᱮᱱᱫᱚ ᱯᱷᱚᱨᱢᱟᱞ ᱟᱨ ᱤᱱᱯᱷᱚᱨᱢᱟᱞ ᱵᱟᱱᱟᱨ ᱮᱰᱩᱠᱮᱥᱚᱱ ᱜᱮ, ᱵᱟᱱᱟᱨ ᱥᱤᱠᱷᱱᱟᱹᱛ ᱨᱮᱱᱟᱜ ᱠᱟᱛᱷᱟᱭ ᱞᱟᱹᱭ ᱠᱟᱜᱼᱟ᱾ ᱛᱚ ᱱᱚᱣᱟ ᱴᱷᱟᱶ ᱨᱮ ᱞᱟᱹᱭᱟᱵᱚᱱ, ᱮᱛᱚᱦᱚᱵ ᱥᱤᱠᱷᱱᱟᱹᱛ ᱫᱚ ᱯᱨᱤ ᱯᱨᱟᱭᱢᱟᱨᱤ, ᱯᱨᱟᱭᱢᱟᱨᱤ, ᱛᱟᱞᱟᱢᱟᱞᱟᱣᱟᱜ ᱥᱤᱠᱷᱱᱟᱹᱛ ᱫᱚ ᱦᱩᱭᱩᱜ ᱠᱟᱱᱟ ᱦᱟᱭ ᱥᱠᱩᱞ, ᱚᱱᱟ ᱪᱮᱛᱟᱱ ᱛᱷᱚᱠ ᱨᱮᱱᱟᱜ ᱫᱚ ᱠᱚᱞᱮᱡᱽ᱾ ᱦᱮᱸ, ᱛᱚ ᱩᱱᱤ ᱢᱳᱴ ᱠᱟᱛᱷᱟ ᱦᱩᱭᱩᱜ ᱠᱟᱱᱟ ᱡᱚᱱᱚᱢ, ᱢᱟᱱᱮ ᱢᱤᱫᱴᱟᱝ ᱠᱚᱲᱟ ᱜᱤᱫᱟᱹᱨ ᱥᱮ ᱠᱩᱲᱤ ᱜᱤᱫᱟᱹᱨᱟᱜ 18 ᱠᱷᱚᱱ 21-22 ᱵᱚᱪᱷᱚᱨ ᱦᱟᱹᱵᱤᱡ ᱚᱞᱚᱜ ᱯᱟᱲᱦᱟᱜ ᱞᱟᱜᱟᱣ ᱮᱭᱟ, ᱫᱚᱨᱠᱟᱨ ᱠᱟᱱ ᱛᱟᱭᱟ᱾ ᱱᱚᱣᱟ ᱴᱷᱟᱶ ᱨᱮᱵᱚᱱ ᱞᱟᱹᱭ ᱞᱮᱜᱮ, ᱩᱱᱤ ᱢᱟᱹᱱᱢᱤ ᱢᱚᱬᱮ ᱜᱚᱴᱟᱝ ᱦᱟᱹᱴᱤᱧ ᱨᱮ ᱦᱟᱹᱴᱤᱧ ᱠᱟᱫᱟᱭ᱾ ᱢᱟᱹᱱᱢᱤᱭᱟᱜ ᱡᱤᱭᱚᱱ ᱢᱚᱬᱮ ᱦᱟᱹᱴᱤᱧ ᱛᱮᱭ ᱦᱟᱹᱴᱤᱧ ᱠᱟᱫᱟ᱾ ᱡᱟᱦᱟᱸ ᱞᱮᱠᱟ ᱢᱤᱫᱴᱟᱝ ᱫᱤᱱ ᱦᱟᱹᱴᱤᱧ ᱢᱮᱱᱟᱜᱼᱟ, ᱥᱮᱛᱟᱜ ᱵᱮᱨ, ᱵᱟᱹᱥᱭᱟᱹᱢ ᱵᱮᱨ, ᱛᱤᱠᱤᱱ, ᱛᱟᱨᱟᱥᱤᱧ, ᱟᱹᱭᱩᱵ᱾ ᱱᱚᱝᱠᱟ ᱜᱮ ᱢᱟᱹᱱᱢᱤᱭᱟᱜ ᱡᱤᱭᱚᱱ ᱦᱚᱸᱭ ᱦᱟᱹᱴᱤᱧ ᱠᱟᱫᱟ᱾ ᱥᱮᱛᱟᱜ ᱡᱟᱦᱟᱸ ᱫᱚ ᱟᱵᱚ ᱯᱨᱮᱠᱴᱤᱠᱮᱞᱤ ᱵᱚᱱ ᱵᱮᱣᱦᱟᱨᱟ, ᱵᱟᱞᱚᱠ, ᱱᱟᱵᱟᱞᱚᱠ, ᱦᱮᱸ, ᱥᱟᱵᱟᱞᱚᱠ, ᱱᱚᱜᱼᱚ ᱱᱚᱝᱠᱟ᱾ ᱥᱮᱛᱟᱜ ᱵᱟ ᱥᱤᱥᱩ ᱩᱢᱮᱨ ᱮ ᱞᱟᱹᱭ ᱠᱟᱜᱼᱟᱭ᱾ ᱟᱨ ᱫᱚᱥᱟᱨ ᱫᱚ ᱦᱩᱭᱩᱜ ᱠᱟᱱᱟ ᱵᱟᱹᱥᱭᱟᱹᱢ᱾ ᱵᱟᱹᱥᱭᱟᱹᱢ ᱫᱚ ᱠᱤᱪᱷᱩ ᱛᱟᱭᱚᱢ ᱡᱚᱠᱷᱚᱱ ᱵᱚᱱ ᱵᱟᱹᱥᱭᱟᱹᱢᱚᱜᱼᱟ ᱚᱱᱠᱟᱱ ᱥᱚᱢᱚᱭ, ᱚᱱᱟ ᱫᱚ ᱵᱟᱞᱚᱠ᱾ ᱛᱟᱦᱞᱮ ᱚᱱᱟ ᱫᱚ ᱥᱤᱥᱩ ᱩᱢᱮᱨ, ᱱᱚᱣᱟ ᱫᱚ ᱵᱟᱞᱚᱠ, ᱛᱤᱠᱤᱱ ᱫᱚ ᱡᱩᱣᱟᱹᱱ᱾ ᱟᱨ ᱡᱟᱦᱟᱸ ᱫᱚ 50-55 ᱵᱚᱪᱷᱚᱨ ᱡᱟᱦᱟᱸᱭ ᱩᱢᱮᱨ ᱛᱟᱠᱚ ᱦᱩᱭᱩᱜ ᱛᱟᱵᱚᱱᱟ, ᱩᱱᱠᱩ ᱫᱚ ᱵᱚᱝᱥᱟᱞᱳ ᱥᱮ ᱛᱟᱨᱟᱥᱤᱧ ᱵᱮᱨ ᱨᱮᱱ ᱦᱚᱲᱮ ᱢᱮᱛᱟᱣ ᱟᱠᱟᱫ ᱠᱚᱣᱟ᱾ ᱚᱱᱟ ᱩᱢᱮᱨ ᱫᱚ ᱛᱟᱨᱟᱥᱤᱧ ᱥᱮ ᱵᱚᱝᱥᱟᱞᱳ ᱥᱚᱢᱚᱭᱮ ᱢᱮᱛᱟᱣ ᱠᱟᱫᱟ᱾ ᱟᱨ ᱜᱩᱡᱩᱜ ᱢᱟᱲᱟᱝ ᱦᱟᱹᱵᱤᱡ, ᱢᱮᱱᱫᱚ ᱚᱱᱟ ᱛᱟᱨᱟᱥᱤᱧ ᱛᱟᱭᱚᱢ ᱠᱷᱚᱱᱟᱜ ᱫᱚ ᱚᱱᱟ ᱫᱚ ᱟᱹᱭᱩᱵ ᱵᱮᱨ ᱢᱮᱱᱛᱮ ᱞᱮᱠᱷᱟᱜ ᱠᱟᱱᱟ᱾ ᱛᱚ ᱱᱚᱝᱠᱟ ᱜᱮ ᱞᱟᱹᱭ ᱠᱟᱫᱟᱭ, ᱚᱱᱟ ᱥᱤᱥᱩ ᱩᱢᱮᱨ ᱵᱟᱫ ᱠᱟᱛᱮ ᱚᱱᱟ ᱫᱚ ᱟᱞᱟᱲ ᱫᱩᱞᱟᱹᱲ ᱛᱮᱠᱚ ᱦᱟᱨᱟ ᱵᱩᱨᱩᱜ ᱠᱟᱱᱟ᱾ ᱩᱱ ᱥᱚᱢᱚᱭ ᱥᱟᱹᱨᱤ ᱠᱟᱛᱷᱟ ᱥᱟᱹᱨᱤ ᱜᱮᱠᱚ ᱵᱮᱵᱚᱦᱟᱨᱟ, ᱠᱤᱱᱛᱩ ᱦᱩᱰᱤᱧ ᱜᱤᱫᱟᱹᱨᱟᱜ ᱵᱤᱪᱟᱹᱨ ᱵᱩᱫᱽᱫᱷᱤ ᱵᱟᱝ ᱠᱮᱴᱮᱡ ᱛᱟᱦᱮᱱᱟ᱾ ᱛᱚ ᱱᱚᱰᱮ ᱜᱮ ᱞᱟᱹᱭᱮᱫ ᱠᱟᱱᱟ ᱱᱟᱦᱟᱜ ᱱᱚᱝᱠᱟ, ᱩᱱᱤᱭᱟᱜ ᱥᱤᱠᱷᱱᱟᱹᱛ ᱫᱚᱨᱥᱚᱱ ᱨᱮ ᱧᱮᱞᱚᱜ ᱠᱟᱱᱟ, ᱢᱟᱹᱱᱢᱤ ᱠᱚ ᱱᱚᱣᱟ ᱫᱚ ᱥᱟᱭᱠᱳᱞᱚᱡᱤ ᱨᱮᱦᱚᱸ ᱠᱚ ᱵᱟᱠᱷᱟᱭᱟ, ᱢᱤᱫᱴᱤᱡ ᱫᱚ ᱠᱨᱳᱱᱳᱞᱚᱡᱤᱠᱮᱞ ᱮᱡᱽ ᱟᱨ ᱢᱤᱫᱴᱤᱡ ᱫᱚ ᱢᱮᱱᱴᱟᱞ ᱮᱡᱽ, ᱢᱮᱱᱫᱚ ᱢᱟᱱᱚᱥᱤᱠ ᱵᱚᱭᱚᱥ ᱟᱨ ᱢᱤᱫᱴᱤᱡ ᱫᱚ ᱫᱳᱭᱦᱤᱠ ᱫᱮᱦᱚ, ᱢᱮᱱᱫᱚ ᱦᱚᱲᱢᱚ ᱥᱮᱫ ᱛᱮ ᱵᱚᱭᱚᱥ ᱵᱟᱲᱦᱟᱜ ᱛᱟᱵᱚᱱᱟ᱾ ᱛᱚ ᱦᱚᱲᱢᱚ ᱥᱮᱫ ᱛᱮ ᱡᱟᱦᱟᱸ ᱵᱚᱭᱚᱥ ᱵᱟᱲᱦᱟᱜ ᱠᱟᱱᱟ, ᱦᱚᱲᱢᱚ ᱠᱮᱴᱮᱡᱚᱜᱼᱟ ᱱᱟᱦᱟᱜ, ᱦᱮᱸ, ᱡᱟᱦᱟᱸ ᱞᱮᱠᱟ ᱥᱤᱛᱩᱝ ᱠᱮᱴᱮᱡᱚᱜᱼᱟ, ᱥᱮᱛᱟᱜ ᱩᱢᱮᱨ, ᱢᱟᱱᱮ ᱥᱮᱛᱟᱜ ᱨᱮᱫᱚ ᱥᱤᱛᱩᱝ ᱠᱮᱴᱮᱡ ᱵᱟᱝ ᱛᱟᱦᱮᱱᱟ, ᱛᱤᱠᱤᱱ ᱛᱮᱫᱚ ᱠᱮᱴᱮᱡᱚᱜᱼᱟ᱾ ᱚᱱᱠᱟᱜᱮ ᱜᱤᱫᱽᱨᱟᱹ ᱠᱷᱚᱱ ᱡᱚᱠᱷᱚᱱ ᱡᱩᱣᱟᱹᱱᱚᱜ ᱠᱟᱱᱟ ᱵᱚᱱ, ᱚᱱᱟ ᱡᱩᱣᱟᱹᱱ ᱵᱷᱚᱨ ᱛᱤᱠᱤᱱ ᱥᱚᱝᱥᱟᱨ ᱡᱤᱭᱚᱱ ᱨᱮ ᱛᱟᱲᱟᱢ ᱥᱮ ᱥᱚᱝᱥᱟᱨ ᱡᱤᱭᱚᱱ ᱨᱮ ᱡᱚᱠᱷᱚᱱ ᱵᱚᱱ ᱞᱮᱵᱮᱫ ᱮᱫᱟ, ᱩᱱ ᱥᱚᱢᱚᱭ ᱫᱚ ᱚᱱᱟ ᱦᱚᱲᱢᱚ ᱛᱮᱫᱚ ᱠᱮᱴᱮᱡᱚᱜ ᱠᱟᱱᱟ ᱵᱚᱱ, ᱥᱤᱛᱩᱝ ᱡᱟᱦᱟᱸ ᱞᱮᱠᱟ ᱠᱮᱴᱮᱡᱚᱜᱼᱟ᱾ ᱟᱨ ᱚᱱᱮ ᱞᱟᱹᱭ ᱦᱩᱭᱮᱱ, ᱚᱱᱟ ᱩᱢᱮᱨ, ᱥᱤᱥᱩ ᱩᱢᱮᱨ ᱨᱮᱫᱚ ᱵᱩᱫᱽᱫᱷᱤ ᱯᱟᱠᱚᱴ ᱵᱟᱝ ᱛᱟᱦᱮᱱ ᱠᱟᱱᱟ, ᱢᱟᱱᱮ ᱢᱮᱱᱴᱟᱞ ᱡᱟᱦᱟᱸ ᱫᱚ ᱵᱳᱫᱽᱫᱷᱤᱠ ᱵᱤᱠᱟᱥ ᱟᱹᱣᱨᱤ ᱦᱩᱭᱩᱜ ᱛᱟᱵᱚᱱᱟ᱾ ᱛᱟᱦᱞᱮ ᱱᱚᱣᱟ ᱵᱳᱫᱽᱫᱷᱤᱠ ᱵᱤᱠᱟᱥ ᱞᱟᱹᱜᱤᱫ ᱛᱮ, ᱢᱮᱱᱫᱚ ᱜᱮᱭᱟᱱ ᱟᱹᱠᱤᱞ ᱵᱩᱫᱽ ᱵᱟᱲᱦᱟᱣ ᱞᱟᱹᱜᱤᱫ ᱛᱮ, ᱦᱟᱨᱟ ᱵᱩᱨᱩᱭ ᱞᱟᱹᱜᱤᱫ ᱛᱮ ᱚᱞᱚᱜ ᱯᱟᱲᱦᱟᱜ ᱨᱮᱱᱟᱜ ᱞᱟᱹᱠᱛᱤ ᱠᱟᱱᱟ᱾ ᱛᱚ ᱥᱤᱥᱩ ᱩᱢᱮᱨ ᱵᱟᱫ ᱠᱟᱛᱮ, ᱢᱮᱱᱫᱚ 6 ᱵᱚᱪᱷᱚᱨ ᱦᱟᱹᱵᱤᱡ ᱵᱟᱫ ᱠᱟᱜ ᱠᱷᱟᱱ, 6 ᱵᱚᱪᱷᱚᱨ ᱛᱟᱭᱚᱢ ᱫᱚ ᱞᱟᱹᱭᱫᱟᱭ, ᱚᱱᱟᱜᱮ ᱟᱥᱚᱞ ᱥᱚᱢᱚᱭ ᱠᱟᱱᱟ ᱚᱞᱚᱜ ᱯᱟᱲᱦᱟᱜ ᱨᱮᱱᱟᱜ, ᱢᱮᱱᱫᱚ ᱥᱤᱠᱷᱱᱟᱹᱛ ᱟᱨᱡᱟᱣ ᱨᱮᱱᱟᱜ᱾ ᱱᱚᱣᱟ ᱚᱠᱛᱚ ᱨᱮ ᱞᱟᱹᱭᱮᱫᱟᱭ, ᱮᱴᱟᱜ ᱠᱟᱹᱢᱤ ᱨᱮ ᱥᱮ ᱮᱴᱟᱜ ᱡᱟᱦᱟᱱᱟᱜ ᱨᱮ ᱵᱮᱥᱛᱚ ᱵᱟᱝ ᱛᱟᱦᱮᱱ, ᱟᱹᱲᱪᱷᱟᱹᱣ ᱥᱮ ᱡᱷᱟᱹᱣᱟᱹ ᱠᱟᱛᱮ ᱵᱟᱝ ᱛᱟᱦᱮᱱ, ᱥᱮ ᱥᱚᱢᱚᱭ ᱯᱷᱟᱸᱠᱤ ᱵᱟᱝ ᱮᱢ᱾ ᱛᱚ ᱱᱚᱣᱟ ᱜᱮ ᱟᱥᱚᱞ ᱥᱚᱢᱚᱭ, ᱱᱚᱣᱟ ᱨᱮ ᱥᱤᱠᱷᱱᱟᱹᱛᱚᱜ ᱦᱩᱭᱩᱜᱼᱟ, ᱜᱮᱭᱟᱱ ᱚᱞ ᱯᱟᱲᱦᱟᱜ ᱦᱩᱭᱩᱜᱼᱟ, ᱜᱮᱭᱟᱱ ᱟᱨᱡᱟᱣ ᱦᱩᱭᱩᱜᱼᱟ᱾ ᱱᱚᱝᱠᱟ ᱠᱟᱛᱮ ᱚᱱᱟ ᱥᱤᱠᱷᱱᱟᱹᱛ ᱠᱚᱞᱮᱡᱽ ᱦᱟᱹᱵᱤᱡ ᱮ ᱢᱟᱱᱟᱣ ᱟᱠᱟᱫᱟ᱾ ᱢᱮᱱᱫᱚ ᱯᱳᱭᱞᱳ 6 ᱵᱚᱪᱷᱚᱨ ᱥᱤᱥᱩ ᱩᱢᱮᱨ ᱨᱮ ᱯᱟᱨᱚᱢ ᱮᱱᱟ, 12 ᱵᱚᱪᱷᱚᱨ ᱚᱞᱚᱜ ᱯᱟᱲᱦᱟᱜ, ᱛᱟᱦᱚᱞᱮ 6 ᱟᱨ 12, 18 ᱵᱚᱪᱷᱚᱨ᱾ ᱟᱫᱚ ᱱᱚᱣᱟ ᱛᱟᱭᱚᱢ ᱞᱟᱦᱟ ᱞᱮᱠᱷᱟᱱ 21-22 ᱵᱚᱪᱷᱚᱨ ᱦᱟᱹᱵᱤᱡ ᱪᱟᱞᱟᱜᱼᱟ᱾ ᱢᱮᱱᱫᱚ ᱢᱤᱫᱴᱟᱝ ᱠᱚᱲᱟ ᱜᱤᱫᱟᱹᱨ ᱥᱮ ᱢᱤᱫᱴᱟᱝ ᱠᱩᱲᱤ ᱜᱤᱫᱟᱹᱨ ᱮᱢ ᱮ ᱦᱟᱹᱵᱤᱡ ᱮ ᱯᱟᱲᱦᱟᱜᱼᱟ, ᱵᱤ.ᱮ., ᱮᱢ.ᱮ. ᱦᱟᱹᱵᱤᱡ ᱮ ᱯᱟᱲᱦᱟᱜᱼᱟ, ᱱᱩᱱᱟᱹᱜ ᱦᱟᱹᱵᱤᱡ ᱨᱮᱱᱟᱜ ᱚᱞ ᱯᱟᱲᱦᱟᱣ ᱨᱮᱱᱟᱜ ᱠᱟᱛᱷᱟᱭ ᱞᱟᱹᱭ ᱟᱠᱟᱫᱟ᱾ ᱛᱚ ᱱᱚᱰᱮ ᱧᱮᱞ ᱟᱵᱚᱱ, ᱵᱟᱨᱭᱟ ᱠᱟᱛᱷᱟᱭ ᱞᱟᱹᱭ ᱟᱠᱟᱫᱟ, ᱵᱟᱨᱭᱟ ᱱᱚᱰᱮ ᱡᱟᱦᱟᱸ ᱵᱚᱱ ᱧᱮᱞᱟ ᱠᱚᱲᱟ ᱜᱤᱫᱟᱹᱨ ᱠᱩᱲᱤ ᱜᱤᱫᱟᱹᱨ ᱞᱟᱹᱜᱤᱫ ᱛᱮ᱾ ᱠᱩᱲᱤ ᱜᱤᱫᱟᱹᱨᱟᱜ ᱞᱟᱦᱟ ᱵᱚᱱ ᱧᱮᱞ ᱞᱮᱜᱮ᱾ ᱫᱟᱠᱟᱢ ᱡᱚᱡᱚᱢ ᱠᱟᱱ ᱠᱩᱨᱩᱢᱩᱴᱩ, ᱚᱞᱚᱜ ᱪᱟᱞᱟᱜ ᱢᱮ ᱦᱟᱱᱟ ᱜᱷᱩᱴᱩ, ᱪᱷᱟᱛᱟ ᱡᱩᱛᱟᱹᱜ ᱢᱮ ᱠᱟᱥᱚ ᱞᱮᱵᱮᱫ, ᱯᱩᱛᱷᱤ ᱦᱚᱵᱚᱨ ᱢᱮ ᱟᱹᱠᱤᱞ ᱵᱮᱨᱮᱫ᱾ ᱱᱚᱣᱟ ᱫᱚ ᱱᱟᱨᱤ ᱥᱤᱠᱠᱷᱟ ᱥᱮᱫ ᱦᱚᱸ ᱪᱟᱞᱟᱜ ᱠᱟᱱ ᱛᱟᱵᱚᱱᱟ, ᱱᱟᱨᱤ ᱥᱤᱠᱠᱷᱟ ᱢᱤᱫ᱾ ᱛᱚ ᱱᱟᱨᱤ ᱥᱤᱠᱠᱷᱟ ᱪᱮᱛᱟᱱ ᱦᱚᱸ ᱟᱹᱰᱤ ᱜᱩᱨᱩᱛᱛᱚᱭ ᱮᱢ ᱟᱠᱟᱫᱟ᱾ ᱱᱚᱜᱼᱚᱭ ᱦᱩᱰᱤᱧ ᱠᱩᱲᱤ ᱜᱤᱫᱟᱹᱨ ᱢᱟ ᱦᱮᱸ ᱜᱮ, ᱱᱚᱰᱮ ᱪᱮᱫ ᱵᱚᱱ ᱧᱮᱞ ᱠᱮᱫᱟ? ᱫᱟᱠᱟᱢ ᱡᱚᱡᱚᱢ ᱠᱟᱱ ᱠᱩᱨᱩᱢᱩᱴᱩ, ᱚᱞᱚᱜ ᱪᱟᱞᱟᱜ ᱢᱮ ᱦᱟᱱᱟ ᱜᱷᱩᱴᱩ, ᱪᱷᱟᱛᱟ ᱡᱩᱛᱟᱹᱜ ᱢᱮ ᱠᱟᱥᱚ ᱞᱮᱵᱮᱫ, ᱯᱩᱛᱷᱤ ᱦᱚᱵᱚᱨ ᱢᱮ ᱟᱹᱠᱤᱞ ᱵᱮᱨᱮᱫ᱾ ᱛᱟᱦᱞᱮ ᱟᱹᱠᱤᱞ ᱵᱮᱨᱮᱫ ᱠᱩᱲᱤ ᱦᱚᱯᱚᱱ ᱚᱠᱚᱭᱮ ᱪᱷᱟᱛᱟ ᱡᱩᱛᱟᱹᱜᱼᱟ? ᱠᱚᱲᱟ ᱜᱤᱫᱟᱹᱨ ᱦᱚᱸᱠᱚ ᱪᱷᱟᱛᱟ ᱡᱩᱛᱟᱹ ᱫᱟᱲᱮᱭᱟᱜᱼᱟ, ᱠᱤᱱᱛᱩ ᱠᱩᱲᱤ ᱜᱤᱫᱟᱹᱨᱟᱜ ᱠᱟᱛᱷᱟ ᱱᱚᱰᱮ ᱞᱟᱹᱭ ᱠᱟᱫᱟᱭ᱾ ᱠᱟᱥᱚ ᱫᱚ ᱚᱠᱚᱭ ᱠᱚ ᱞᱮᱵᱮᱫᱟ? ᱦᱩᱰᱤᱧ ᱠᱩᱲᱤ ᱜᱤᱫᱟᱹᱨ ᱫᱚ ᱠᱟᱥᱚ ᱫᱚ ᱵᱟᱠᱚ ᱞᱮᱵᱮᱫᱟ᱾ ᱛᱟᱦᱞᱮ ᱱᱚᱣᱟ ᱫᱚ ᱢᱤᱫᱴᱟᱝ ᱠᱚᱞᱮᱡᱽ ᱩᱢᱮᱨ ᱨᱮᱱ ᱠᱩᱲᱤ ᱜᱤᱫᱟᱹᱨᱟᱜ ᱠᱟᱛᱷᱟ ᱞᱟᱹᱭ ᱦᱩᱭᱩᱜ ᱠᱟᱱᱟ, ᱢᱤᱫᱴᱟᱝ ᱠᱩᱲᱤ ᱜᱤᱫᱟᱹᱨ ᱫᱚ ᱵᱟᱝ, ᱥᱟᱱᱟᱢ ᱠᱩᱲᱤ ᱜᱤᱫᱟᱹᱨ ᱠᱚᱣᱟᱜ ᱠᱟᱛᱷᱟ ᱞᱟᱹᱭ ᱠᱟᱱᱟ᱾ ᱪᱷᱟᱛᱟ ᱡᱩᱛᱟᱹᱜ ᱢᱮ, ᱠᱟᱥᱚ ᱞᱮᱵᱮᱫ, ᱯᱩᱛᱷᱤ ᱦᱚᱵᱚᱨ ᱢᱮ᱾ ᱯᱩᱛᱷᱤ ᱦᱚᱵᱚᱨ ᱢᱮᱱᱛᱮ ᱫᱚ ᱪᱮᱫ ᱵᱩᱡᱷᱟᱹᱜ ᱠᱟᱱᱟ? ᱚᱞᱚᱜ ᱪᱟᱞᱟᱜ ᱢᱮ, ᱯᱩᱛᱷᱤ ᱦᱚᱵᱚᱨ ᱢᱮ, ᱱᱚᱣᱟ ᱠᱚᱫᱚ ᱥᱤᱠᱷᱱᱟᱹᱛ ᱟᱨᱡᱟᱣ ᱦᱩᱭᱩᱜᱼᱟ, ᱜᱮᱭᱟᱱ ᱟᱨᱡᱟᱣ ᱦᱩᱭᱩᱜᱼᱟ, ᱱᱚᱣᱟ ᱠᱟᱛᱷᱟ ᱜᱮᱭ ᱞᱟᱹᱭ ᱠᱟᱫᱟ ᱱᱚᱰᱮ᱾ ᱠᱩᱲᱤ ᱦᱚᱯᱚᱱᱟᱜ ᱥᱤᱠᱷᱱᱟᱹᱛ ᱢᱮᱱᱫᱚ ᱱᱟᱨᱤ ᱥᱤᱠᱠᱷᱟ, ᱱᱟᱨᱤ ᱥᱤᱠᱠᱷᱟ ᱢᱟᱱᱮ ᱠᱩᱲᱤ ᱜᱤᱫᱟᱹᱨᱟᱜ, ᱟᱭᱳ ᱦᱚᱲ ᱠᱚᱣᱟᱜ ᱥᱤᱠᱷᱱᱟᱹᱛ ᱦᱚᱸ ᱱᱟᱦᱟᱜ ᱵᱚᱱ ᱧᱟᱢᱟ ᱛᱟᱭᱚᱢ ᱨᱮ᱾ ᱟᱪᱪᱷᱟ, ᱠᱚᱲᱟ ᱜᱤᱫᱟᱹᱨ ᱯᱟᱦᱴᱟᱭ ᱞᱟᱹᱭ ᱠᱮᱫᱟ, ᱟᱛᱳ ᱨᱮ ᱥᱠᱩᱞ, ᱚᱞᱚᱜ ᱵᱟᱹᱵᱩ ᱡᱟ ᱪᱟᱞᱟᱜ ᱢᱮᱥᱮ, ᱚᱞᱚᱜ ᱵᱟᱹᱵᱩ ᱡᱟ ᱪᱟᱞᱟᱜ ᱢᱮᱥᱮ, ᱡᱚ ᱥᱚ ᱨᱚ ᱞᱚ ᱵᱚ ᱝᱚ ᱥᱮᱬᱟᱭ ᱢᱮᱥᱮ, ᱟᱹᱫᱤᱵᱟᱹᱥᱤ ᱜᱤᱨᱟᱹ ᱦᱟᱛᱟᱣ ᱢᱮᱥᱮ᱾ ᱛᱚ ᱱᱚᱰᱮ ᱡᱟᱦᱟᱸ ᱧᱮᱞ ᱧᱟᱢ ᱮᱱᱟ, ᱠᱚᱲᱟ ᱜᱤᱫᱟᱹᱨ ᱞᱟᱹᱜᱤᱫ, ᱢᱟᱹᱭ ᱵᱟᱹᱵᱩ ᱛᱟᱠᱚ ᱞᱟᱹᱜᱤᱫ ᱞᱟᱹᱭ ᱦᱩᱭ ᱠᱟᱱᱟ᱾ ᱱᱚᱝᱠᱟ ᱠᱟᱛᱮ ᱠᱚᱲᱟ ᱜᱤᱫᱟᱹᱨ ᱠᱚᱣᱟᱜ ᱥᱤᱠᱷᱱᱟᱹᱛ ᱢᱟᱭ ᱵᱟᱛᱟᱣ ᱟᱠᱟᱫ ᱜᱮ᱾ ᱱᱚᱰᱮ ᱡᱟᱦᱟᱸ ᱧᱮᱞ ᱧᱟᱢ ᱮᱱᱟ, ᱟᱭᱳ ᱟᱲᱟᱝ ᱥᱮᱪᱮᱫ ᱥᱟᱶ ᱥᱟᱶᱛᱮ ᱡᱚ ᱥᱚ ᱨᱚ ᱞᱚ ᱵᱚ ᱝᱚ ᱥᱮᱬᱟᱭ ᱢᱮᱥᱮ, ᱢᱮᱱᱫᱚ ᱵᱟᱝᱞᱟ ᱢᱤᱰᱤᱭᱟᱢ ᱨᱮᱱᱟᱜ, ᱵᱟᱝᱞᱟ ᱯᱟᱹᱨᱥᱤ ᱛᱮ, ᱵᱟᱝᱞᱟ ᱵᱷᱟᱥᱟ ᱛᱮ ᱚᱞᱚᱜ ᱯᱟᱲᱦᱟᱜ ᱪᱮᱛᱟᱱ ᱦᱚᱸ ᱡᱳᱨ ᱮ ᱮᱢ ᱟᱠᱟᱫᱟ᱾ ᱛᱚ ᱱᱚᱜᱼᱚ ᱱᱚᱝᱠᱟ ᱠᱩᱲᱤ ᱜᱤᱫᱟᱹᱨᱟᱜ ᱥᱤᱠᱷᱱᱟᱹᱛ ᱦᱚᱸ, ᱢᱮᱱᱫᱚ ᱱᱟᱨᱤ ᱥᱤᱠᱠᱷᱟ ᱪᱮᱛᱟᱱ ᱦᱚᱸ ᱟᱹᱰᱤ ᱡᱳᱨ ᱮ ᱮᱢ ᱟᱠᱟᱫᱟ᱾ ᱥᱤᱠᱷᱱᱟᱹᱛ ᱨᱮᱭᱟᱜ ᱡᱚᱥ, ᱪᱮᱫᱟᱜ ᱚᱞᱚᱜ ᱯᱟᱲᱦᱟᱜ ᱵᱚᱱ ᱥᱮᱬᱟᱭᱟ? ᱞᱟᱹᱭ ᱠᱮᱫᱟᱭ, ᱞᱟᱯᱷᱟᱝ ᱥᱮᱪᱮᱫ ᱛᱮ ᱥᱤᱠᱷᱱᱟᱹᱛ ᱞᱮᱱᱠᱷᱟᱱ ᱟᱯᱱᱟᱨᱟᱜ ᱡᱤᱭᱚᱱ ᱥᱟᱶ ᱥᱟᱶᱛᱮ ᱡᱟᱹᱛᱤ, ᱥᱚᱢᱟᱡᱽ ᱟᱨ ᱫᱷᱚᱨᱚᱢ ᱦᱚᱸᱵᱚᱱ ᱛᱚᱨᱟᱣ ᱫᱟᱲᱮᱭᱟᱜᱼᱟ, ᱩᱛᱱᱟᱹᱣ ᱫᱟᱲᱮᱭᱟᱜᱼᱟ᱾ ᱟᱨ ᱱᱚᱝᱠᱟ ᱞᱮᱠᱟ ᱛᱮᱜᱮ, ᱢᱮᱱᱫᱚ ᱥᱤᱠᱷᱱᱟᱹᱛ ᱛᱟᱞᱟ ᱛᱮᱜᱮ ᱟᱵᱚᱣᱟᱜ ᱚᱥᱛᱤᱛᱛᱚ ᱟᱨ ᱡᱟᱹᱛᱤ ᱥᱚᱛᱛᱟ ᱵᱚᱱ ᱵᱟᱧᱪᱟᱣ ᱫᱚᱦᱚ ᱫᱟᱲᱮᱭᱟᱜᱼᱟ᱾ ᱡᱟᱦᱟᱸ ᱛᱤᱱᱨᱮ ᱱᱚᱣᱟ ᱥᱤᱠᱷᱱᱟᱹᱛ ᱥᱮ ᱚᱞ ᱯᱟᱲᱦᱟᱣ ᱦᱟᱹᱯᱤᱫᱚᱜᱼᱟ, ᱞᱟᱹᱭ ᱠᱟᱫᱟᱭ, ᱫᱚ ᱫᱤᱥᱚᱢ ᱫᱩᱱᱤᱭᱟᱹ ᱨᱮ ᱟᱵᱚᱣᱟᱜ ᱱᱚᱣᱟ ᱚᱥᱛᱤᱛᱛᱚ ᱵᱟᱧᱪᱟᱣ ᱫᱚᱦᱚ ᱨᱮ ᱟᱹᱰᱤ ᱟᱱᱟᱴ ᱯᱟᱲᱟᱣ ᱵᱚᱱᱟ, ᱟᱹᱰᱤ ᱟᱸᱡᱷᱟᱴ ᱯᱟᱲᱟᱜᱼᱟ, ᱢᱟᱱᱮ ᱵᱟᱝ ᱵᱚᱱ ᱫᱚᱦᱚ ᱫᱟᱲᱮᱭᱟᱜᱼᱟ᱾ ᱠᱩᱲᱤ ᱦᱚᱯᱚᱱ ᱥᱤᱠᱷᱱᱟᱹᱛ ᱢᱟᱵᱚᱱ ᱞᱟᱹᱭ ᱠᱮᱫ ᱜᱮ, ᱚᱱᱟ ᱞᱟᱥᱟᱲᱦᱮᱫ ᱛᱮ ᱟᱨᱦᱚᱸᱭ ᱞᱟᱹᱭ ᱠᱮᱫᱟ, ᱟᱹᱠᱤᱞᱟᱱ, ᱱᱟᱯᱟᱭ ᱪᱟᱨᱤᱛᱟᱱ ᱟᱨ ᱫᱷᱚᱨᱚᱢ ᱟᱹᱠᱤᱞᱟᱱ ᱠᱩᱲᱤ ᱦᱚᱯᱚᱱ ᱫᱚ ᱟᱹᱰᱤ ᱠᱚ ᱱᱤᱯᱷᱩᱴᱟ᱾ ᱡᱟᱦᱟᱸ ᱜᱷᱟᱨᱚᱸᱡᱽ ᱨᱮ ᱱᱚᱝᱠᱟᱱ ᱠᱩᱲᱤ ᱦᱚᱯᱚᱱ ᱠᱚ ᱛᱟᱦᱮᱱᱟ, ᱚᱱᱟ ᱜᱷᱟᱨᱚᱸᱡᱽ ᱨᱮᱫᱚ ᱥᱩᱠ ᱥᱩᱞᱩᱠ ᱟᱨ ᱱᱤᱨᱟᱹᱭ ᱛᱟᱦᱮᱱᱟ᱾ ᱟᱨ ᱥᱟᱹᱫᱷᱩ ᱨᱟᱢᱪᱟᱸᱫᱽ ᱢᱩᱨᱢᱩ ᱫᱚ ᱱᱚᱣᱟ ᱦᱚᱸᱭ ᱞᱟᱹᱭ ᱠᱮᱫᱟ, ᱟᱵᱚᱣᱟᱜ ᱥᱚᱢᱟᱡᱽ ᱨᱮᱫᱚ ᱱᱚᱝᱠᱟᱱ ᱠᱩᱲᱤ ᱦᱚᱯᱚᱱ ᱢᱮᱱᱟᱜ ᱠᱚᱣᱟ, ᱢᱮᱱᱫᱚ ᱫᱷᱚᱨᱚᱢ ᱟᱹᱠᱤᱞᱟᱱ, ᱫᱷᱚᱨᱚᱢ ᱵᱟᱰᱟᱭᱟᱱ, ᱫᱷᱚᱨᱚᱢ ᱵᱩᱫᱟᱱ, ᱦᱮᱸ, ᱱᱚᱝᱠᱟᱱ ᱠᱩᱲᱤ ᱦᱚᱯᱚᱱ ᱢᱮᱱᱟᱜ ᱠᱚᱣᱟ᱾ ᱟᱨ ᱱᱚᱣᱟ ᱫᱚ ᱟᱵᱚ ᱵᱚᱱ ᱧᱮᱞ ᱫᱟᱲᱮᱭᱟᱜᱼᱟ ᱟᱭᱟᱜ ᱥᱚᱝᱥᱟᱨ ᱯᱷᱮᱸᱫᱽ, ᱥᱚᱝᱥᱟᱨ ᱯᱷᱮᱸᱫᱽ ᱜᱟᱭᱟᱱ ᱯᱩᱛᱷᱤ ᱨᱮᱦᱚᱸ ᱧᱮᱞ ᱟᱠᱟᱱᱟ᱾ ᱛᱚ ᱱᱚᱰᱮ ᱵᱚᱱ ᱞᱟᱹᱭᱟᱜ ᱨᱮᱜᱮ, ᱠᱚᱲᱟ ᱦᱚᱯᱚᱱ ᱯᱟᱦᱴᱟ ᱠᱷᱚᱱ ᱞᱟᱹᱭ ᱦᱩᱭᱱᱟ ᱱᱚᱝᱠᱟ, ᱚᱞᱚᱜ ᱯᱟᱲᱦᱟᱜ ᱮ ᱥᱮᱬᱟ ᱠᱮᱫᱟ, ᱱᱚᱝᱠᱟ ᱠᱟᱛᱮ 21-22 ᱵᱚᱪᱷᱚᱨᱮ ᱦᱩᱭ ᱟᱠᱟᱱᱟ, ᱚᱱᱟ ᱛᱟᱭᱚᱢ ᱥᱚᱝᱥᱟᱨ ᱡᱤᱭᱚᱱ ᱨᱮ ᱞᱮᱵᱮᱫ ᱫᱟᱭ ᱠᱚᱲᱟ ᱦᱚᱯᱚᱱ᱾ ᱛᱚ ᱠᱚᱲᱟ ᱦᱚᱯᱚᱱ ᱡᱚᱠᱷᱚᱱ ᱥᱚᱝᱥᱟᱨ ᱡᱤᱭᱚᱱ ᱨᱮ ᱞᱮᱵᱮᱫ ᱫᱟᱭ, ᱩᱱᱤ ᱞᱟᱹᱭ ᱫᱟᱭ ᱱᱚᱣᱟ ᱢᱮᱱᱴᱟᱞ ᱮᱡᱽ ᱛᱮᱦᱚᱸ, ᱢᱮᱱᱫᱚ ᱦᱚᱲᱢᱚ ᱥᱮᱫ ᱛᱮᱦᱚᱸ ᱠᱮᱴᱮᱡ ᱟᱠᱟᱱᱟᱭ, ᱟᱨ ᱚᱱᱛᱮ ᱜᱮᱭᱟᱱ ᱵᱤᱫᱽᱫᱟᱹ ᱵᱩᱫᱽᱫᱷᱤ ᱛᱮᱦᱚᱸ ᱠᱮᱴᱮᱡ ᱟᱠᱟᱱᱟᱭ, ᱢᱮᱱᱫᱚ ᱵᱳᱫᱽᱫᱷᱤᱠ ᱵᱤᱠᱟᱥ ᱡᱟᱦᱟᱸ ᱫᱚ, ᱦᱮᱸ, ᱤᱱᱴᱮᱞᱮᱠᱪᱩᱭᱮᱞ ᱢᱮᱱᱴᱟᱞ ᱱᱚᱝᱠᱟᱛᱮ ᱰᱮᱵᱷᱞᱚᱯ ᱟᱠᱟᱱᱟᱭ, ᱵᱤᱠᱟᱥ ᱟᱠᱟᱱᱟᱭ᱾ ᱛᱚ ᱱᱚᱜᱼᱚ ᱱᱚᱰᱮ ᱥᱚᱝᱥᱟᱨ ᱡᱤᱭᱚᱱ ᱨᱮ ᱵᱚᱞᱚᱱ ᱠᱟᱱᱟᱭ ᱥᱮ ᱞᱮᱵᱮᱫ ᱮᱫᱟᱭ᱾ ᱱᱚᱣᱟ ᱫᱚ ᱞᱟᱹᱭ ᱠᱮᱫᱟᱭ ᱡᱩᱣᱟᱹᱱ ᱵᱷᱳᱨ ᱛᱤᱠᱤᱱ ᱡᱩᱫᱽᱫᱷᱚᱜ ᱥᱚᱢᱚᱭ ᱠᱟᱱᱟ, ᱢᱮᱱᱫᱚ ᱥᱚᱝᱥᱟᱨ ᱨᱮ ᱟᱭᱳ ᱵᱟᱵᱟ, ᱢᱮᱱᱫᱚ ᱮᱨᱟ ᱩᱨᱩ, ᱟᱭᱳ ᱵᱟᱵᱟ, ᱵᱚᱭᱦᱟ ᱢᱤᱥᱨᱟ, ᱱᱩᱠᱩ ᱠᱚ ᱡᱚᱛᱚᱱ ᱡᱚᱜᱟᱣ ᱠᱚ ᱦᱩᱭᱩᱜᱼᱟ᱾ ᱟᱨ ᱱᱚᱣᱟ ᱥᱚᱢᱚᱭ ᱫᱚ ᱟᱹᱰᱤ ᱟᱸᱡᱷᱟᱴ ᱥᱮ ᱟᱯᱚᱫ ᱵᱤᱯᱚᱫ ᱦᱤᱡᱩᱜᱼᱟ, ᱞᱟᱹᱲᱦᱟᱹᱭ ᱦᱩᱭᱩᱜᱼᱟ᱾ ᱱᱚᱣᱟ ᱞᱟᱹᱲᱦᱟᱹᱭ ᱨᱮ ᱩᱱᱤ ᱫᱚ ᱡᱤᱛᱠᱟᱹᱨ ᱫᱟᱲᱮᱭᱟᱜᱼᱟᱭ᱾ ᱪᱮᱫᱟᱜ ᱮ ᱡᱤᱛᱠᱟᱹᱨ ᱫᱟᱲᱮᱭᱟᱜᱼᱟ? ᱥᱤᱠᱷᱱᱟᱹᱛ ᱛᱮᱦᱚᱸᱭ ᱠᱮᱴᱮᱡ ᱟᱠᱟᱱᱟ, ᱢᱮᱱᱫᱚ ᱟᱹᱠᱤᱞ ᱵᱩᱫᱽ ᱛᱮ ᱱᱚᱛᱮ ᱛᱮᱦᱚᱸᱭ ᱠᱮᱴᱮᱡ ᱟᱠᱟᱱᱟ, ᱟᱨ ᱦᱚᱲᱢᱚ ᱫᱟᱲᱮ ᱛᱮᱦᱚᱸ ᱠᱮᱴᱮᱡ ᱟᱠᱟᱱᱟᱭ᱾ ᱱᱚᱝᱠᱟ ᱠᱟᱛᱮ᱾ ᱟᱨ ᱱᱚᱰᱮ ᱜᱮ ᱟᱵᱚ ᱠᱩᱲᱤ ᱦᱚᱯᱚᱱ ᱠᱚᱣᱟᱜ ᱥᱤᱠᱷᱱᱟᱹᱛ ᱦᱚᱸᱵᱚᱱ ᱧᱮᱞᱟ᱾ ᱱᱚᱰᱮ ᱞᱟᱹᱭ ᱠᱮᱫᱟᱭ, ᱡᱟᱦᱟᱸ ᱜᱷᱟᱨᱚᱸᱡᱽ ᱨᱮ ᱱᱚᱜᱼᱚ ᱱᱚᱝᱠᱟᱱ ᱠᱩᱲᱤ ᱦᱚᱯᱚᱱ ᱠᱚ ᱛᱟᱦᱮᱱᱟ, ᱢᱮᱱᱫᱚ ᱫᱷᱚᱨᱚᱢ ᱟᱹᱠᱤᱞᱟᱱ, ᱫᱷᱚᱨᱚᱢ ᱵᱩᱫᱟᱱ, ᱢᱮᱱᱫᱚ ᱟᱹᱠᱤᱞᱟᱱ, ᱱᱟᱯᱟᱭ ᱪᱟᱨᱤᱛᱟᱱ ᱟᱨ ᱫᱷᱚᱨᱚᱢ ᱵᱟᱰᱟᱭᱟᱱ ᱥᱮ ᱫᱷᱚᱨᱚᱢ ᱢᱟᱱᱟᱣ ᱵᱟᱛᱟᱣᱟᱱ ᱠᱩᱲᱤ ᱦᱚᱯᱚᱱ ᱠᱚ ᱛᱟᱦᱮᱱᱟ, ᱚᱱᱟ ᱥᱚᱝᱥᱟᱨ ᱫᱚ ᱱᱟᱯᱟᱭ ᱵᱷᱟᱵᱽᱛᱮ ᱪᱟᱞᱟᱜᱼᱟ᱾ ᱞᱟᱹᱭ ᱠᱮᱫᱟᱭ, ᱠᱩᱲᱤ ᱦᱚᱯᱚᱱ ᱠᱚ ᱟᱹᱠᱤᱞ ᱵᱩᱫ ᱞᱮᱱᱠᱷᱟᱱ ᱟᱠᱚ ᱦᱚᱸ ᱠᱚᱲᱟ ᱦᱚᱯᱚᱱ ᱞᱮᱠᱟ ᱟᱠᱚᱣᱟᱜ ᱵᱤᱫᱽᱫᱟᱹ ᱵᱩᱫᱽᱫᱷᱤ ᱛᱮ ᱫᱷᱚᱱ ᱫᱩᱨᱤᱵᱽ ᱠᱚ ᱟᱨᱡᱟᱣ ᱫᱟᱲᱮᱭᱟᱜᱼᱟ᱾ ᱟᱨ ᱠᱩᱲᱤ ᱦᱚᱯᱚᱱ ᱥᱤᱠᱷᱱᱟᱹᱛ ᱞᱮᱱᱠᱷᱟᱱ ᱟᱠᱚᱣᱟᱜ ᱢᱟᱹᱱ, ᱢᱚᱦᱚᱛ, ᱢᱚᱦᱤᱢᱟ, ᱢᱚᱨᱡᱟᱫᱟ ᱠᱚ ᱵᱟᱰᱟᱭ ᱫᱟᱲᱮᱭᱟᱜᱼᱟ, ᱪᱮᱸᱜᱷᱟᱣ ᱦᱮᱡ ᱫᱟᱲᱮᱭᱟᱜᱼᱟ᱾ ᱢᱟᱱᱮ ᱠᱩᱲᱤ ᱦᱚᱯᱚᱱ ᱨᱮ ᱪᱮᱸᱜᱷᱟᱣ ᱦᱤᱡᱩᱜᱼᱟ, ᱟᱠᱚ ᱢᱩᱫᱽᱨᱮ ᱪᱮᱸᱜᱷᱟᱣ ᱦᱤᱡᱩᱜᱼᱟ ᱚᱱᱟ ᱥᱤᱠᱷᱱᱟᱹᱛ ᱛᱟᱞᱟᱛᱮ᱾ ᱡᱟᱦᱟᱸ ᱠᱷᱟᱹᱛᱤᱨ ᱩᱱᱤᱭᱟᱜ ᱠᱚᱵᱤᱛᱟ ᱠᱚᱨᱮ ᱵᱚᱱ ᱧᱮᱞᱟ, ᱯᱟᱛᱟ ᱴᱟᱺᱰᱤ, ᱚᱠᱟ ᱞᱮᱠᱟ ᱢᱮᱱᱟᱜᱼᱟ, ᱢᱟᱱᱮ ᱠᱩᱲᱤ ᱦᱚᱯᱚᱱᱟᱜ, ᱢᱟᱱᱮ ᱟᱠᱚᱣᱟᱜ ᱪᱮᱸᱜᱷᱟᱣᱟᱱ ᱠᱚ ᱛᱟᱦᱮᱱ ᱠᱷᱟᱱ ᱦᱟᱸᱰᱮ ᱱᱟᱰᱮ ᱵᱩᱞ ᱛᱳᱦᱮᱞ ᱠᱟᱛᱮ ᱢᱮᱱᱟᱜ ᱠᱚᱣᱟ, ᱦᱟᱸᱰᱮ ᱱᱟᱰᱮ ᱠᱚ ᱮᱱᱮᱡ ᱠᱟᱱᱟ᱾ ᱢᱮᱱᱫᱚ ᱟᱵᱚᱣᱟᱜ ᱥᱚᱝᱥᱟᱨ ᱚᱲᱟᱜ ᱨᱮᱱᱟᱜ ᱡᱟᱦᱟᱸ ᱱᱤᱭᱚᱢ ᱠᱟᱹᱱᱩᱱ, ᱚᱱᱟ ᱠᱚᱠᱚ ᱛᱟᱲᱟᱢ ᱯᱟᱨᱚᱢ ᱮᱫᱟ, ᱱᱚᱜᱼᱚ ᱱᱚᱝᱠᱟᱱᱟᱜ, ᱦᱮᱸ, ᱚᱱᱟ ᱠᱚ ᱪᱮᱸᱜᱷᱟᱣ ᱦᱮᱡ ᱟᱠᱚᱣᱟ᱾ ᱟᱪᱪᱷᱟ, ᱚᱱᱟ ᱯᱚᱨᱮ ᱟᱵᱚ ᱵᱚᱱ ᱧᱮᱞᱟ ᱢᱩᱞᱞᱚᱵᱳᱫᱷ᱾ ᱢᱩᱞᱞᱚᱵᱳᱫᱷ ᱱᱚᱝᱠᱟᱭ ᱞᱟᱹᱭ ᱠᱮᱫᱟ, ᱢᱩᱞᱞᱚᱵᱳᱫᱷ ᱵᱟ ᱱᱤᱛᱤ ᱥᱤᱠᱠᱷᱟ, ᱱᱚᱣᱟ ᱦᱚᱸ ᱥᱤᱠᱷᱱᱟᱹᱛ ᱨᱮᱱᱟᱜ ᱜᱮ ᱢᱤᱫᱴᱟᱝ ᱦᱟᱹᱴᱤᱧ ᱠᱟᱱᱟ᱾ ᱢᱮᱱ ᱠᱟᱫᱟᱭ, ᱢᱚᱱᱮ ᱢᱟᱦᱩᱨ ᱫᱚᱦᱚᱭ ᱞᱟᱹᱠᱛᱤ᱾ ᱢᱚᱱᱮ ᱢᱟᱦᱩᱨ ᱢᱮᱱ ᱛᱮᱫᱚ ᱢᱚᱱᱮ ᱥᱟᱱᱛᱚ ᱫᱚᱦᱚᱭ ᱦᱩᱭᱩᱜᱼᱟ ᱟᱨ ᱥᱛᱷᱤᱛᱤ, ᱢᱟᱱᱮ ᱛᱷᱤᱨ, ᱥᱛᱷᱤᱨ ᱡᱟᱦᱟᱸ ᱫᱚ ᱵᱟᱝᱞᱟ ᱛᱮᱠᱚ ᱞᱟᱹᱭᱫᱟ, ᱦᱮᱸ, ᱛᱟᱦᱞᱮ ᱢᱟᱦᱩᱨ ᱟᱨ ᱥᱛᱷᱤᱨ ᱫᱚᱦᱚᱭ ᱦᱩᱭᱩᱜᱼᱟ᱾ ᱛᱚ ᱱᱚᱣᱟ ᱥᱟᱶ ᱥᱟᱶᱛᱮ ᱞᱟᱹᱭ ᱠᱮᱫᱟᱭ, ᱫᱷᱤᱨᱡᱟᱹᱣ ᱫᱟᱲᱮ, ᱤᱠᱟᱹ ᱫᱟᱲᱮ, ᱥᱟᱦᱟᱣ ᱫᱟᱲᱮ ᱮᱢᱟᱱᱟᱜ ᱠᱚᱦᱚᱸ ᱟᱨᱡᱟᱣ ᱦᱩᱭᱩᱜᱼᱟ, ᱵᱟᱲᱦᱟᱣ ᱦᱩᱭᱩᱜᱼᱟ᱾ ᱟᱨ ᱚᱱᱟ ᱥᱟᱶᱛᱮ ᱨᱟᱹᱜᱤ ᱟᱹᱲᱤᱥ, ᱦᱤᱨᱠᱟᱹ, ᱞᱳᱵᱷ ᱞᱟᱞᱚᱪ, ᱱᱚᱣᱟ ᱠᱚ ᱥᱟᱦᱟᱭ ᱦᱩᱭᱩᱜᱼᱟ᱾ ᱥᱟᱶ ᱥᱟᱶᱛᱮ ᱞᱟᱹᱭ ᱠᱮᱫᱟᱭ, ᱵᱟᱹᱲᱤᱡ ᱧᱮᱞ, ᱵᱟᱹᱲᱤᱡ ᱪᱟᱨᱪᱟᱣ, ᱵᱟᱹᱲᱤᱡ ᱠᱟᱹᱢᱤ, ᱱᱚᱣᱟ ᱠᱚ ᱠᱷᱚᱱ ᱥᱟᱦᱟᱨᱮ ᱛᱟᱦᱮᱱ ᱦᱩᱭᱩᱜᱼᱟ᱾ ᱟᱨ ᱟᱹᱠᱤᱞ ᱫᱤᱥᱟᱹ, ᱵᱩᱜᱤ ᱵᱟᱹᱲᱤᱡ ᱵᱟᱪᱷᱟᱣ, ᱦᱩᱸᱥ ᱦᱩᱫᱤᱥ, ᱢᱟᱹᱱ ᱢᱟᱹᱦᱤᱢᱟ ᱟᱨ ᱦᱩᱰᱤᱧ ᱢᱟᱨᱟᱝ ᱦᱚᱲ ᱠᱚ ᱨᱮᱭᱟᱜ ᱢᱟᱱᱟᱣ ᱢᱟᱯᱱᱟᱣ ᱥᱮᱬᱟᱭ ᱦᱩᱭᱩᱜᱼᱟ᱾ ᱟᱨ ᱱᱚᱣᱟ ᱥᱮᱬᱟ ᱚᱠᱟ ᱠᱷᱚᱱ ᱦᱤᱡᱩᱜᱼᱟ? ᱥᱤᱠᱷᱱᱟᱹᱛ ᱛᱮᱜᱮ ᱱᱚᱣᱟ ᱠᱚ ᱦᱟᱨᱟ ᱵᱩᱨᱩᱜᱼᱟ ᱥᱮ ᱱᱚᱣᱟ ᱠᱚ ᱥᱮᱬᱟ ᱜᱟᱱᱚᱜᱼᱟ᱾ ᱱᱚᱣᱟ ᱨᱮᱜᱮ ᱥᱤᱠᱷᱱᱟᱹᱛ ᱨᱮᱱᱟᱜ ᱮᱱᱮᱢ᱾ ᱱᱚᱣᱟ ᱥᱟᱶ ᱥᱟᱶᱛᱮ ᱦᱚᱲᱢᱚ ᱢᱚᱱᱮ ᱥᱟᱶᱟᱨ ᱨᱮᱱᱟᱜ ᱥᱤᱠᱷᱱᱟᱹᱛ᱾ ᱞᱟᱹᱭ ᱟᱠᱟᱫᱟᱭ ᱱᱚᱝᱠᱟ, ᱥᱤᱠᱷᱱᱟᱹᱛ ᱟᱨ ᱵᱟᱝ ᱟᱹᱠᱤᱞ ᱟᱨᱡᱟᱣ ᱞᱟᱹᱜᱤᱫ ᱛᱮ ᱢᱚᱱᱮ ᱟᱨ ᱦᱚᱲᱢᱚ ᱱᱟᱯᱟᱭ ᱟᱨ ᱥᱟᱶᱟᱨ ᱫᱚᱦᱚᱭ ᱞᱟᱹᱠᱛᱤ ᱠᱟᱱ ᱛᱟᱵᱚᱱᱟ᱾ ᱢᱚᱱᱮ ᱥᱟᱢᱵᱲᱟᱣ ᱫᱚᱦᱚ ᱜᱮ ᱢᱟᱨᱟᱝ ᱥᱤᱠᱷᱱᱟᱹᱛ ᱠᱟᱱᱟ ᱢᱮᱱᱛᱮᱭ ᱞᱟᱹᱭ ᱟᱠᱟᱫᱟ᱾ ᱛᱟᱦᱞᱮ ᱢᱚᱱᱮ ᱥᱟᱢᱵᱲᱟᱣ ᱫᱚᱦᱚ ᱢᱤᱫᱴᱟᱝ ᱢᱟᱨᱟᱝ ᱥᱤᱠᱷᱱᱟᱹᱛ ᱠᱟᱱᱟ᱾ ᱫᱷᱚᱨᱚᱢ ᱥᱤᱠᱷᱱᱟᱹᱛ ᱨᱮᱦᱚᱸ, ᱱᱤᱛᱤ ᱥᱤᱠᱷᱱᱟᱹᱛ ᱨᱮᱦᱚᱸ, ᱵᱟᱱᱟᱨ ᱨᱮᱜᱮ ᱱᱚᱣᱟ ᱫᱚ ᱞᱮᱠᱷᱟᱜᱼᱟ᱾ ᱡᱟᱭᱦᱳᱠ, ᱛᱚ ᱞᱟᱹᱭ ᱫᱟᱭ, ᱢᱚᱱᱮ ᱱᱟᱯᱟᱭ ᱟᱨ ᱥᱟᱶᱟᱨ ᱛᱟᱦᱮᱱ ᱛᱟᱵᱚᱱᱟ ᱡᱩᱫᱤ ᱟᱵᱚᱣᱟᱜ ᱦᱚᱲᱢᱚ ᱥᱟᱶᱟᱨ ᱛᱟᱦᱮᱱᱟ᱾ ᱢᱮᱱᱫᱚ ᱦᱚᱲᱢᱚ ᱱᱟᱯᱟᱭ ᱛᱟᱦᱮᱱᱟ, ᱛᱚᱵᱮ ᱟᱱᱟᱜ ᱜᱮ ᱚᱱᱟ ᱦᱚᱲᱢᱚ ᱨᱮ ᱢᱚᱱᱮ ᱦᱚᱸ ᱱᱟᱯᱟᱭ ᱛᱟᱦᱮᱱᱟ᱾ ᱟᱨ ᱢᱤᱫ ᱜᱷᱟᱹᱲᱤᱡ ᱢᱟᱲᱟᱝ ᱡᱟᱦᱟᱸ ᱵᱚᱱ ᱞᱟᱹᱭ ᱠᱮᱫᱟ, ᱢᱚᱱᱮ ᱵᱟᱹᱲᱤᱡᱚᱜᱼᱟ, ᱵᱟᱹᱲᱤᱡ ᱪᱟᱨᱪᱟᱣ ᱛᱮ, ᱵᱟᱹᱲᱤᱡ ᱧᱮᱞ ᱛᱮ, ᱵᱟᱹᱲᱤᱡ ᱠᱟᱹᱢᱤ ᱛᱮ, ᱨᱟᱹᱜᱤ, ᱟᱹᱲᱤᱥ, ᱦᱤᱨᱠᱟᱹ ᱮᱢᱟᱱ ᱠᱚᱛᱮ᱾ ᱴᱷᱤᱠ ᱚᱱᱠᱟ ᱜᱮ ᱦᱚᱲᱢᱚ ᱫᱚ ᱵᱟᱹᱲᱤᱡᱚᱜᱼᱟ ᱵᱟᱹᱲᱤᱡᱟᱜ ᱡᱚᱢ ᱧᱩ ᱛᱮ᱾ ᱛᱚ ᱱᱚᱣᱟ ᱨᱮᱜᱮ ᱦᱤᱡᱩᱜ ᱠᱟᱱᱟ ᱦᱚᱲᱢᱚ ᱥᱟᱶᱟᱨ ᱫᱚᱦᱚᱭ ᱨᱮᱱᱟᱜ᱾ ᱢᱮᱱᱫᱚ ᱞᱟᱹᱭ ᱠᱮᱫᱟᱭ, ᱱᱚᱝᱠᱟᱱ ᱡᱚᱢ ᱧᱩᱣᱟᱜ ᱡᱚᱢ ᱧᱩᱭ ᱦᱩᱭᱩᱜ ᱛᱟᱵᱚᱱᱟ, ᱡᱟᱦᱟᱸᱛᱮ ᱟᱹᱠᱤᱞ, ᱜᱮᱭᱟᱱ, ᱵᱩᱫᱽᱫᱷᱤ ᱱᱚᱣᱟ ᱠᱚ ᱦᱟᱨᱟ ᱵᱩᱨᱩᱜᱼᱟ᱾ ᱟᱨ ᱱᱚᱣᱟ ᱨᱮ ᱞᱟᱹᱭ ᱠᱮᱫᱟᱭ, ᱪᱟᱣᱞᱮ, ᱜᱚᱦᱚᱢ, ᱛᱚᱣᱟ ᱫᱟᱦᱮ, ᱟᱲᱟᱜ ᱥᱟᱠᱟᱢ, ᱨᱮᱦᱮᱫ, ᱱᱚᱝᱠᱟᱱᱟᱜ ᱡᱚᱢ ᱧᱩ᱾ ᱦᱮᱸ, ᱱᱚᱣᱟ ᱴᱷᱟᱶ ᱨᱮᱜᱮ ᱟᱨᱦᱚᱸᱭ ᱞᱟᱹᱭ ᱠᱮᱫᱟ ᱦᱟᱺᱰᱤ ᱟᱨ ᱡᱤᱞ, ᱱᱚᱣᱟ ᱵᱟᱝ ᱡᱚᱢ ᱨᱮᱭᱟᱜ ᱠᱟᱛᱷᱟ, ᱢᱟᱱᱮ ᱵᱟᱹᱭ ᱵᱟᱹᱭᱛᱮ ᱥᱟᱦᱟᱜ ᱱᱚᱣᱟ ᱠᱚ᱾ ᱠᱟᱨᱚᱱ ᱪᱮᱫ? ᱡᱮ ᱦᱟᱺᱰᱤ ᱧᱩ ᱞᱮᱠᱷᱟᱱ ᱟᱹᱠᱤᱞ ᱫᱤᱥᱟᱹ ᱱᱟᱥᱟᱜᱼᱟ᱾ ᱦᱚᱲᱢᱚ ᱨᱮᱱᱟᱜ ᱫᱟᱲᱮ ᱱᱟᱥᱟᱜᱼᱟ, ᱟᱫᱷᱤᱜᱼᱟ, ᱠᱚᱢᱚᱜᱼᱟ᱾ ᱟᱨ ᱡᱤᱞ ᱡᱚᱢ ᱞᱮᱠᱷᱟᱱ ᱞᱟᱹᱭ ᱠᱟᱫᱟᱭ ᱦᱚᱲᱢᱚ ᱞᱚᱞᱚᱜᱼᱟ, ᱦᱚᱲᱢᱚ ᱞᱚᱞᱚ ᱞᱮᱱᱠᱷᱟᱱ ᱨᱟᱹᱜᱤ ᱡᱟᱱᱟᱢᱚᱜᱼᱟ, ᱨᱟᱹᱜᱤ ᱡᱟᱱᱟᱢ ᱞᱮᱱᱠᱷᱟᱱ ᱦᱚᱸ ᱵᱩᱫᱽᱫᱷᱤ ᱱᱟᱥᱟᱜᱼᱟ ᱵᱟᱹᱭ ᱵᱟᱹᱭᱛᱮ, ᱱᱚᱝᱠᱟᱱ ᱠᱟᱛᱷᱟ᱾ ᱛᱚ ᱛᱟᱦᱞᱮ ᱚᱞᱚᱜ ᱯᱟᱲᱦᱟᱜ ᱞᱟᱹᱜᱤᱫ ᱛᱮᱠᱷᱟᱱ ᱱᱚᱜᱼᱚ ᱱᱚᱣᱟ ᱠᱚᱦᱚᱸ ᱫᱚ ᱟᱹᱠᱤᱞ ᱜᱮᱭᱟᱱ ᱟᱨᱡᱟᱣ ᱞᱟᱹᱜᱤᱫ ᱛᱮ ᱱᱚᱣᱟ ᱢᱟᱱᱟᱣ ᱵᱟᱛᱟᱣ ᱦᱩᱭᱩᱜᱼᱟ᱾ ᱡᱚᱢ ᱧᱩ ᱨᱮ ᱦᱚᱸ ᱠᱚᱱᱴᱨᱳᱞ ᱥᱮ ᱥᱟᱢᱵᱲᱟᱣ ᱛᱟᱦᱮᱱ ᱦᱩᱭᱩᱜᱼᱟ, ᱥᱟᱢᱵᱲᱟᱣ ᱫᱚᱦᱚᱭ ᱦᱩᱭᱩᱜ ᱛᱟᱵᱚᱱᱟ᱾ ᱱᱤᱛᱚᱜ ᱵᱚᱱ ᱧᱮᱞᱟ ᱥᱟᱶᱛᱟ ᱥᱤᱠᱷᱱᱟᱹᱛ, ᱥᱟᱶᱛᱟ ᱥᱤᱠᱷᱱᱟᱹᱛ, ᱥᱚᱢᱟᱡᱽ ᱥᱤᱠᱠᱷᱚᱱ᱾ ᱱᱚᱣᱟ ᱨᱮᱜᱮ ᱥᱚᱢᱟᱡᱽ ᱥᱚᱝᱥᱠᱟᱨᱚᱠ ᱥᱮᱫ ᱛᱮᱦᱚᱸ ᱧᱮᱞ ᱜᱟᱱᱚᱜᱼᱟ, ᱱᱚᱛᱮ ᱦᱚᱸᱵᱚᱱ ᱢᱮᱱ ᱫᱟᱲᱮᱭᱟᱜᱼᱟ ᱱᱚᱣᱟ ᱠᱚ᱾ ᱪᱮᱫ ᱮ ᱞᱟᱹᱭ ᱠᱮᱫᱟ? ᱜᱚᱫᱟᱢ ᱦᱟᱺᱰᱤ, ᱯᱚᱨᱚᱵᱽ ᱴᱟᱺᱰᱤ, ᱫᱤᱠᱩ ᱯᱚᱨᱚᱵᱽ, ᱱᱚᱣᱟ ᱠᱚ ᱠᱷᱚᱱ ᱥᱟᱺᱜᱤᱧ ᱨᱮ ᱛᱟᱦᱮᱱ ᱦᱩᱭᱩᱜᱼᱟ᱾ ᱪᱮᱫᱟᱜ? ᱛᱮ ᱞᱟᱹᱭ ᱠᱟᱫᱟᱭ 5 ᱫᱤᱱ ᱨᱮᱱᱟᱜ ᱨᱳᱡᱽᱜᱟᱨ, ᱚᱸᱰᱮ ᱢᱤᱫ ᱫᱤᱱ ᱨᱮᱜᱮ ᱦᱚᱲ ᱵᱚᱱ ᱤᱫᱤᱭᱟᱠᱚ ᱠᱟᱱᱟ᱾ ᱱᱚᱝᱠᱟᱛᱮ ᱟᱵᱚᱣᱟᱜ ᱠᱚᱢ ᱡᱳᱨᱤᱜ ᱠᱟᱱᱟ ᱵᱚᱱ, ᱦᱮᱸ, ᱫᱤᱠᱩᱣᱟᱜ ᱛᱤ ᱨᱮᱵᱚᱱ ᱪᱟᱞ ᱦᱚᱴᱚ ᱠᱟᱜ ᱠᱟᱱᱟ ᱚᱱᱟ ᱠᱚ ᱨᱳᱡᱽᱜᱟᱨ, ᱢᱟᱱᱮ ᱫᱷᱚᱱ ᱫᱩᱨᱤᱵᱽ ᱥᱮ᱾ ᱛᱟᱦᱞᱮ ᱱᱚᱝᱠᱟ ᱞᱮᱠᱟᱛᱮ ᱠᱟᱹᱣᱰᱤ ᱫᱟᱲᱮ ᱥᱮ ᱟᱵᱚᱣᱟᱜ ᱡᱟᱦᱟᱸ ᱫᱷᱚᱱ ᱵᱚᱱ ᱚᱨᱡᱚᱱ ᱮᱫᱟ, ᱚᱱᱟ ᱫᱤᱠᱩᱣᱟᱜ ᱢᱩᱨᱟᱹᱭ, ᱚᱱᱟ ᱫᱚ ᱫᱤᱠᱩ ᱴᱷᱮᱱ ᱢᱩᱨᱟᱹᱭᱚᱜ ᱠᱟᱱᱟ, ᱦᱮᱸ᱾ ᱫᱚᱥᱟᱨ ᱫᱚ ᱦᱩᱭᱩᱜ ᱠᱟᱱᱟ ᱮᱲᱮ ᱵᱷᱩᱲᱩᱡ ᱦᱚᱪᱚᱜ ᱠᱟᱱᱟ ᱵᱚᱱ᱾ ᱚᱠᱟ ᱞᱮᱠᱟᱛᱮ ᱱᱚᱣᱟ ᱦᱟᱺᱰᱤ ᱯᱟᱹᱣᱨᱟᱹ ᱨᱮ ᱡᱚᱵᱮ ᱛᱟᱦᱮᱱ ᱦᱚᱛᱮᱡ ᱛᱮ᱾ ᱱᱚᱣᱟ ᱫᱚ ᱧᱮᱞ ᱠᱟᱫᱟ ᱵᱚᱱ, ᱟᱵᱚᱣᱟᱜ ᱤᱛᱤᱦᱟᱥ ᱥᱮ ᱱᱟᱜᱟᱢ ᱧᱮᱞ ᱞᱮᱠᱷᱟᱡ ᱜᱮ ᱧᱮᱞᱚᱜᱼᱟ᱾ ᱟᱨ ᱦᱟᱺᱰᱤ ᱯᱟᱹᱣᱨᱟᱹ ᱛᱮᱫᱚ ᱞᱟᱹᱭ ᱠᱟᱫᱟᱭ ᱠᱷᱟᱹᱯᱟᱹᱨᱤᱭᱟᱹᱣ ᱥᱤᱨᱡᱟᱹᱣᱚᱜᱼᱟ, ᱥᱟᱹᱜᱟᱹᱭ ᱥᱚᱢᱯᱚᱨᱠᱚ ᱵᱟᱢ ᱩᱨᱩᱢᱟ, ᱢᱟᱱᱮ ᱢᱩᱪᱟᱹᱫᱚᱜᱼᱟ, ᱚᱠᱚᱭ ᱪᱤᱞᱤ ᱠᱟᱱᱟᱭ ᱵᱟᱝ ᱠᱟᱱᱟᱭ ᱪᱮᱫ ᱦᱚᱸ ᱵᱟᱵᱚᱱ ᱩᱨᱩᱢ ᱫᱟᱲᱮᱭᱟᱜᱼᱟ ᱚᱱᱟ ᱵᱩᱞ ᱚᱠᱛᱚ ᱨᱮ, ᱵᱩᱞ ᱛᱚᱦᱮᱞ ᱚᱠᱛᱚ ᱨᱮ᱾ ᱟᱨ ᱢᱩᱪᱟᱹᱫ ᱨᱮᱫᱚ ᱢᱤᱫ ᱜᱷᱟᱹᱲᱤᱡ ᱢᱟᱲᱟᱝ ᱨᱮ ᱡᱟᱦᱟᱸ ᱞᱟᱹᱭ ᱦᱩᱭᱱᱟ, ᱦᱚᱲᱢᱚ ᱫᱟᱲᱮ ᱱᱟᱥᱟᱜᱼᱟ ᱱᱚᱣᱟ ᱦᱟᱺᱰᱤ ᱯᱟᱹᱣᱨᱟᱹ ᱛᱮᱫᱚ᱾ ᱛᱚ ᱱᱚᱣᱟ ᱠᱷᱚᱱ ᱥᱟᱦᱟᱨᱮ, ᱥᱟᱺᱜᱤᱧ ᱨᱮ ᱛᱟᱦᱮᱱ ᱦᱩᱭᱩᱜ ᱛᱟᱵᱚᱱᱟ᱾ ᱚᱱᱟ ᱞᱟᱥᱟᱲᱦᱮᱫ ᱛᱮᱜᱮ ᱵᱚᱱ ᱞᱟᱹᱭᱟ, ᱦᱟᱸᱰᱮ ᱦᱚᱸ ᱞᱟᱹᱭ ᱜᱟᱱ ᱠᱚᱜᱼᱟ, ᱜᱤᱫᱤ ᱠᱩᱲᱤᱫ ᱞᱮᱠᱟ ᱜᱚᱡ ᱰᱟᱝᱨᱤ ᱡᱤᱞ ᱡᱚᱢ ᱛᱮ ᱦᱚᱲᱢᱚ ᱨᱮ ᱨᱳᱜᱽ ᱟᱡᱟᱨ ᱵᱟᱥᱟᱜ ᱠᱟᱱᱟ᱾ ᱟᱨ ᱱᱚᱣᱟ ᱠᱚᱛᱮ ᱦᱚᱲ ᱠᱚᱦᱚᱸ ᱠᱚ ᱫᱩᱥᱟᱹᱣ ᱠᱟᱱᱟ᱾ ᱱᱚᱣᱟ ᱠᱚ ᱠᱷᱚᱱ ᱪᱮᱸᱜᱷᱟᱣᱚᱜ ᱞᱟᱹᱜᱤᱫ ᱛᱮ, ᱥᱟᱢᱴᱟᱣᱚᱜ ᱞᱟᱹᱜᱤᱫ ᱛᱮ ᱟᱹᱠᱤᱞ ᱟᱨ ᱚᱞᱚᱜ ᱯᱟᱲᱦᱟᱜ ᱨᱮᱭᱟᱜ ᱞᱟᱹᱠᱛᱤ ᱠᱟᱱᱟ, ᱚᱱᱟ ᱫᱚ ᱥᱤᱠᱷᱱᱟᱹᱛᱚᱜ ᱨᱮᱭᱟᱜ ᱞᱟᱹᱠᱛᱤ ᱠᱟᱱᱟ᱾ ᱚᱱᱟᱛᱮᱭ ᱞᱟᱹᱭ ᱠᱟᱫᱟ, ᱡᱤᱣᱤ ᱡᱟᱹᱛᱤ ᱛᱚᱨᱟᱣ ᱟᱵᱚᱱ, ᱢᱟᱹᱱ ᱢᱟᱹᱦᱤᱢᱟᱱ ᱯᱷᱮᱨᱟᱣ ᱟᱵᱚᱱ, ᱱᱚᱜᱼᱚ ᱱᱚᱝᱠᱟᱱ ᱠᱟᱛᱷᱟ ᱠᱚᱭ ᱞᱟᱹᱭ ᱠᱟᱫᱟ᱾ ᱛᱚ ᱱᱚᱜᱼᱚᱭ ᱡᱟᱦᱟᱸ ᱵᱚᱱ ᱧᱮᱞ ᱠᱮᱫᱟ ᱥᱤᱠᱷᱱᱟᱹᱛ, ᱟᱨᱦᱚᱸ ᱞᱟᱹᱭ ᱜᱟᱱᱚᱜᱼᱟ, ᱩᱱᱟᱹᱜ ᱫᱚ ᱦᱟᱸᱜ ᱵᱟᱵᱚᱱ ᱜᱟᱞᱢᱟᱨᱟᱣ ᱫᱟ ᱠᱷᱟᱴᱚ ᱢᱟᱪᱷᱟᱛᱮ᱾ ᱛᱚ ᱠᱷᱟᱴᱚ ᱫᱚ ᱵᱟᱝ ᱠᱷᱟᱴᱚ ᱠᱟᱱᱟ, ᱟᱹᱰᱤ ᱢᱟᱨᱟᱝ ᱦᱩᱭ ᱠᱟᱱᱟ ᱵᱷᱤᱰᱤᱭᱳ᱾ ᱢᱩᱞ ᱦᱩᱭᱩᱜ ᱠᱟᱱᱟ ᱚᱞᱚᱜ ᱯᱟᱲᱦᱟᱜ ᱡᱤᱭᱚᱱ᱾ ᱱᱚᱣᱟ ᱚᱞᱚᱜ ᱯᱟᱲᱦᱟᱜ ᱡᱤᱭᱚᱱ ᱫᱚ ᱦᱩᱭᱩᱜ ᱠᱟᱱᱟ ᱵᱩᱱᱤᱭᱟᱹᱫ᱾ ᱱᱚᱣᱟ ᱵᱩᱱᱤᱭᱟᱹᱫ ᱨᱮ ᱡᱟᱦᱟᱸ ᱡᱤᱭᱚᱱ, ᱢᱮᱱᱫᱚ ᱡᱟᱦᱟᱸᱭᱟᱜ ᱢᱟᱱᱮ ᱡᱤᱵᱚᱱ, ᱡᱤᱭᱚᱱ ᱛᱤᱸᱜᱩ ᱠᱮᱴᱮᱡ ᱟᱠᱟᱱᱟ, ᱚᱱᱟᱜᱮ ᱫᱷᱚᱨᱚᱢ ᱰᱟᱦᱟᱨ ᱥᱮᱫ ᱵᱚᱱ ᱞᱟᱦᱟ ᱤᱫᱤ ᱫᱟᱲᱮᱭᱟᱜᱼᱟ, ᱢᱮᱱᱫᱚ ᱪᱟᱸᱫᱚ ᱵᱚᱸᱜᱟ ᱟᱜ ᱥᱩᱨ ᱨᱮᱵᱚᱱ ᱥᱮᱴᱮᱨ ᱫᱟᱲᱮᱭᱟᱜᱼᱟ᱾ ᱛᱟᱦᱞᱮ ᱥᱤᱠᱷᱱᱟᱹᱛ ᱡᱤᱭᱚᱱ ᱡᱩᱫᱤ ᱱᱟᱯᱟᱭ ᱵᱷᱟᱵᱽᱛᱮ ᱦᱩᱭᱩᱜᱼᱟ, ᱛᱚᱵᱮᱜᱮ ᱥᱚᱝᱥᱟᱨ ᱡᱤᱭᱚᱱ ᱱᱟᱯᱟᱭᱚᱜᱼᱟ᱾ ᱥᱚᱝᱥᱟᱨ ᱡᱤᱭᱚᱱ ᱱᱟᱯᱟᱭ ᱞᱮᱱᱠᱷᱟᱱ ᱩᱱᱤ ᱫᱚ ᱟᱨᱦᱚᱸ ᱚᱱᱠᱟ ᱟᱡ ᱞᱮᱠᱟᱜᱮ ᱟᱡ ᱨᱮᱱ ᱜᱤᱫᱟᱹᱨ ᱯᱤᱫᱟᱹᱨ ᱦᱟᱨᱟ ᱵᱩᱨᱩ ᱠᱚᱣᱟᱭ, ᱚᱞ ᱯᱟᱲᱦᱟᱣ ᱥᱮᱬᱟ ᱦᱚᱪᱚ ᱠᱚᱣᱟ᱾ ᱱᱚᱝᱠᱟ ᱞᱮᱠᱟᱛᱮ ᱛᱟᱨᱟᱥᱤᱧ ᱥᱮ ᱵᱚᱝᱥᱟᱞᱚ ᱥᱚᱢᱚᱭ ᱥᱮᱴᱮᱨᱟᱭᱟ, ᱢᱮᱱᱫᱚ 50-55 ᱵᱚᱪᱷᱚᱨ ᱩᱢᱮᱨ ᱦᱩᱭ ᱟᱭᱟ᱾ ᱩᱱ ᱫᱚ ᱟᱫᱚ ᱱᱟᱣᱟ ᱠᱟᱨᱛᱮ ᱡᱟᱦᱟᱱᱟᱜ ᱫᱷᱚᱱ ᱫᱩᱨᱤᱵᱽ ᱫᱚ ᱵᱟᱭ ᱟᱨᱡᱟᱣᱟ, ᱢᱮᱱᱫᱚ ᱚᱱᱟ ᱥᱤᱛᱩᱝ ᱨᱮᱱᱟᱜ ᱫᱟᱲᱮ ᱟᱫᱷᱤᱜ ᱞᱮᱠᱟ ᱥᱮ ᱡᱳᱨ ᱠᱚᱢᱚᱜ ᱞᱮᱠᱟ ᱦᱚᱲᱢᱚ ᱨᱮᱱᱟᱜ ᱫᱟᱲᱮ ᱠᱚᱦᱚᱸ ᱠᱚᱢᱚᱜᱼᱟ᱾ ᱚᱱᱟᱛᱮ ᱚᱱᱟ ᱫᱷᱚᱱ ᱫᱩᱨᱤᱵᱽ ᱟᱨᱡᱟᱣ ᱥᱮᱫ ᱩᱱᱟᱹᱜ ᱴᱟᱱ ᱵᱟᱝ ᱛᱟᱦᱮᱱ ᱛᱟᱠᱚᱣᱟ᱾ ᱟᱨ ᱚᱱᱟ ᱡᱩᱣᱟᱹᱱ ᱩᱢᱮᱨ ᱥᱮ ᱥᱚᱝᱥᱟᱨ ᱡᱤᱭᱚᱱ ᱨᱮ ᱡᱟᱦᱟᱸ ᱞᱮᱠᱟ ᱠᱟᱛᱮ ᱫᱷᱚᱱ ᱫᱩᱨᱤᱵᱽ ᱟᱨᱡᱟᱣ ᱟᱠᱟᱫ ᱵᱚᱱ, ᱚᱱᱟ ᱟᱨᱡᱟᱣ ᱚᱠᱛᱚ ᱞᱟᱹᱭᱮᱜᱼᱟᱭ, ᱡᱟᱦᱟᱱᱟᱜ ᱵᱟᱝ ᱡᱟᱦᱟᱱᱟᱜ ᱦᱩᱰᱤᱧ ᱢᱟᱨᱟᱝ ᱯᱟᱯ ᱦᱚᱸ ᱦᱩᱭ ᱫᱟᱲᱮᱭᱟᱜᱼᱟ᱾ ᱚᱱᱟ ᱯᱟᱯ ᱠᱷᱚᱱ ᱨᱟᱲᱟᱜ ᱞᱟᱹᱜᱤᱫ ᱛᱮ, ᱫᱩᱜ ᱫᱟᱨᱟᱢᱚᱜ ᱞᱟᱹᱜᱤᱫ ᱛᱮ ᱥᱮ ᱯᱟᱨᱟᱝᱜᱚᱛ ᱧᱟᱢ ᱞᱟᱹᱜᱤᱫ ᱛᱮ ᱫᱷᱚᱨᱚᱢ ᱰᱟᱦᱟᱨ ᱛᱮ ᱛᱟᱲᱟᱢ ᱨᱮᱱᱟᱜ ᱞᱟᱹᱠᱛᱤ ᱠᱟᱱᱟ᱾ ᱟᱨ ᱚᱱᱟ ᱡᱚᱛᱷᱟᱛ ᱥᱚᱢᱚᱭ ᱫᱚ ᱦᱩᱭᱩᱜ ᱠᱟᱱᱟ ᱵᱚᱝᱥᱟᱞᱚ ᱥᱚᱢᱚᱭ ᱥᱮ ᱛᱟᱨᱟᱥᱤᱧ ᱥᱚᱢᱚᱭ᱾ ᱩᱱᱫᱚ ᱟᱡᱨᱮᱱ ᱜᱤᱫᱟᱹᱨ ᱯᱤᱫᱟᱹᱨ ᱦᱚᱸ ᱡᱩᱣᱟᱹᱱ ᱠᱟᱱᱟ ᱠᱚ, ᱦᱟᱨᱟ ᱵᱩᱨᱩ ᱠᱟᱱᱟ ᱠᱚ, ᱥᱚᱝᱥᱟᱨ ᱨᱮᱭ ᱪᱟᱪᱚ ᱟᱠᱟᱫ ᱠᱚᱣᱟᱭ᱾ ᱛᱟᱦᱞᱮ ᱩᱱᱠᱩᱣᱟᱜ ᱫᱷᱚᱱ ᱫᱩᱨᱤᱵᱽ ᱟᱨᱡᱟᱣ, ᱩᱱᱠᱩᱣᱟᱜ ᱫᱷᱚᱱ ᱫᱩᱨᱤᱵᱽ ᱡᱚᱢ ᱧᱩ ᱠᱟᱛᱮ ᱡᱚᱛᱚ ᱫᱷᱚᱨᱚᱢ ᱰᱟᱦᱟᱨ ᱛᱮ ᱛᱟᱲᱟᱢᱟᱭ, ᱫᱷᱮᱭᱟᱣ ᱥᱟᱫᱷᱟᱣ, ᱪᱟᱸᱫᱚ ᱵᱚᱸᱜᱟ ᱫᱷᱮᱭᱟᱣ ᱥᱟᱫᱷᱟᱣ᱾ ᱮᱨᱯᱚᱨ ᱞᱟᱹᱭᱫᱟ, ᱱᱚᱜᱼᱚ ᱵᱚᱝᱥᱟᱞᱚ ᱥᱚᱢᱚᱭ ᱨᱮ ᱡᱩᱫᱤ ᱵᱟᱭ ᱫᱷᱮᱭᱟᱣ ᱥᱟᱫᱷᱟᱣᱟ, ᱢᱮᱱᱫᱚ ᱫᱷᱚᱨᱚᱢ ᱰᱟᱦᱟᱨ ᱛᱮ ᱵᱟᱭ ᱛᱟᱲᱟᱢᱟ, ᱛᱟᱦᱞᱮ ᱚᱱᱟ ᱟᱹᱭᱩᱵ ᱩᱢᱮᱨ ᱨᱮᱫᱚ, ᱢᱮᱱᱫᱚ ᱜᱩᱡᱩᱜ ᱢᱟᱲᱟᱝ ᱨᱮᱫᱚ ᱪᱮᱫ ᱦᱚᱸ ᱵᱟᱝ ᱥᱟᱵ ᱥᱟᱢᱵᱲᱟᱣᱚᱜᱼᱟ᱾ ᱪᱮᱫᱟᱜ ᱥᱮ ᱢᱮᱱᱫᱟᱭ, ᱥᱤᱥᱩ ᱩᱢᱮᱨ ᱨᱮ ᱡᱟᱦᱟᱸ ᱞᱮᱠᱟ ᱵᱩᱫᱽᱫᱷᱤ ᱟᱹᱠᱤᱞ ᱠᱮᱴᱮᱡ ᱵᱟᱝ ᱛᱟᱦᱮᱸ ᱠᱟᱱᱟ, ᱥᱮ ᱵᱮᱥ ᱵᱟᱹᱲᱤᱡ ᱵᱟᱵᱚᱱ ᱵᱤᱪᱟᱹᱨ ᱫᱟᱲᱮᱭᱟᱜ ᱠᱟᱱ ᱛᱟᱦᱮᱸᱫ, ᱱᱚᱣᱟ ᱦᱚᱸ ᱚᱱᱟ ᱩᱢᱮᱨ ᱨᱮᱜᱮ ᱵᱚᱱ ᱥᱮᱴᱮᱨᱚᱜᱼᱟ᱾ ᱩᱱᱫᱚ ᱵᱟᱹᱭ ᱵᱟᱹᱭᱛᱮ ᱡᱚᱛᱚᱣᱟᱜ ᱚᱱᱟ ᱥᱤᱛᱩᱝ ᱨᱮᱱᱟᱜ ᱡᱳᱨ ᱠᱚᱢᱚᱜ ᱞᱮᱠᱟᱜᱮ ᱦᱚᱲᱢᱚ ᱨᱮᱱᱟᱜ ᱫᱟᱲᱮ ᱠᱚᱢᱚᱜᱼᱟ, ᱫᱤᱥᱟᱹ ᱫᱟᱲᱮ ᱠᱚᱢᱚᱜᱼᱟ, ᱵᱮᱥ ᱵᱟᱹᱲᱤᱡ ᱵᱟᱪᱷᱟᱣ ᱫᱟᱲᱮ ᱠᱚᱢᱚᱜᱼᱟ᱾ ᱵᱮᱥᱛᱮ ᱨᱚᱲ ᱦᱚᱸ ᱵᱟᱢ ᱨᱚᱲ ᱫᱟᱲᱮᱭᱟᱜᱼᱟ, ᱱᱚᱜᱼᱚ ᱱᱚᱝᱠᱟ᱾ ᱛᱚ ᱡᱚᱛᱚ ᱜᱮ ᱵᱟᱹᱭ ᱵᱟᱹᱭᱛᱮ ᱟᱫᱷᱤᱜᱼᱟ᱾ ᱟᱫᱚ ᱱᱚᱜᱼᱚ ᱱᱚᱣᱟ ᱥᱚᱢᱚᱭ ᱨᱮᱫᱚ ᱪᱮᱫ ᱦᱚᱸ ᱱᱟᱯᱟᱭ ᱠᱟᱹᱢᱤ ᱵᱟᱝ ᱦᱩᱭᱩᱜᱼᱟ, ᱞᱟᱹᱭ ᱠᱟᱫᱟᱭ᱾ ᱛᱚ ᱱᱟᱯᱟᱭ ᱠᱟᱹᱢᱤ ᱵᱟᱝ ᱦᱩᱭᱩᱜᱼᱟ ᱢᱟᱱᱮ ᱫᱷᱚᱨᱚᱢ ᱰᱟᱦᱟᱨ ᱛᱮᱦᱚᱸ ᱛᱟᱲᱟᱢ ᱫᱚ ᱥᱚᱢᱵᱷᱚᱵ ᱵᱟᱝ ᱠᱟᱱᱟ᱾ ᱢᱩᱞ ᱠᱟᱛᱷᱟ ᱦᱤᱡᱩᱜ ᱠᱟᱱᱟ ᱥᱤᱠᱷᱱᱟᱹᱛ ᱡᱤᱭᱚᱱ ᱥᱮ ᱱᱚᱣᱟ ᱥᱤᱠᱠᱷᱟ ᱫᱚᱨᱥᱚᱱ, ᱱᱚᱣᱟ ᱥᱤᱠᱠᱷᱟ ᱨᱮᱜᱮ ᱛᱤᱸᱜᱩ ᱠᱮᱴᱮᱡ ᱟᱠᱟᱱᱟ ᱵᱟᱹᱠᱤ ᱡᱤᱭᱚᱱ ᱠᱚ ᱚᱠᱟ ᱞᱮᱠᱟ ᱪᱟᱞᱟᱜᱼᱟ᱾ ᱡᱩᱫᱤ ᱥᱤᱠᱷᱱᱟᱹᱛ ᱡᱤᱭᱚᱱ ᱴᱷᱤᱠ ᱴᱷᱟᱠ ᱵᱟᱝ ᱦᱩᱭ ᱟᱠᱟᱱᱟ, ᱥᱚᱝᱥᱟᱨ ᱡᱤᱭᱚᱱ ᱴᱷᱤᱠ ᱴᱷᱟᱠ ᱵᱟᱝ ᱦᱩᱭᱩᱜᱼᱟ, ᱥᱚᱝᱥᱟᱨ ᱡᱤᱭᱚᱱ ᱴᱷᱤᱠ ᱴᱷᱟᱠ ᱵᱟᱝ ᱦᱩᱭ ᱞᱮᱱᱠᱷᱟᱱ ᱫᱷᱚᱨᱚᱢ ᱰᱟᱦᱟᱨ ᱛᱮᱦᱚᱸ ᱵᱟᱵᱚᱱ ᱛᱟᱲᱟᱢ ᱫᱟᱲᱮᱭᱟᱜᱼᱟ ᱚᱱᱟ ᱵᱚᱝᱥᱟᱞᱚ ᱥᱚᱢᱚᱭ ᱨᱮ᱾ ᱟᱨ ᱚᱱᱟ ᱥᱚᱢᱚᱭ ᱨᱮ ᱵᱟᱢ ᱛᱟᱲᱟᱢ ᱞᱮᱠᱷᱟᱱ ᱟᱫᱚ ᱯᱟᱨᱟᱝᱜᱚᱛ ᱧᱟᱢ ᱥᱮ ᱪᱟᱸᱫᱚ ᱵᱚᱸᱜᱟ ᱥᱩᱨ ᱨᱮ ᱛᱟᱦᱮᱱ ᱥᱚᱢᱵᱷᱚᱵ ᱵᱟᱝ ᱠᱟᱱᱟ᱾ ᱢᱩᱞ ᱠᱟᱛᱷᱟ ᱦᱩᱭᱩᱜ ᱠᱟᱱᱟ ᱡᱮ ᱱᱚᱣᱟ ᱥᱤᱠᱷᱱᱟᱹᱛ ᱡᱤᱭᱚᱱ, ᱥᱤᱠᱠᱷᱟ ᱫᱚᱨᱥᱚᱱ ᱥᱮ ᱥᱤᱠᱷᱱᱟᱹᱛ ᱡᱤᱭᱚᱱ ᱪᱮᱛᱟᱱ ᱵᱟᱹᱠᱤᱭᱟᱜ ᱠᱚ ᱛᱤᱸᱜᱩ ᱟᱠᱟᱱᱟ, ᱱᱤᱨᱵᱷᱚᱨ ᱠᱟᱱᱟ, ᱴᱮᱦᱟᱸᱰ ᱟᱠᱟᱱᱟ᱾ ᱟᱨ ᱡᱚᱛᱚ ᱞᱮᱠᱟᱛᱮ ᱞᱟᱹᱭ ᱠᱟᱫᱟᱭ ᱱᱚᱝᱠᱟ ᱡᱮ ᱡᱚᱛᱚ ᱨᱮᱱᱟᱜ ᱟᱸᱥ ᱥᱮ ᱠᱩᱠᱢᱩ ᱫᱚ ᱦᱩᱭᱩᱜ ᱠᱟᱱᱟ ᱪᱟᱸᱫᱚ ᱵᱚᱸᱜᱟ ᱴᱷᱮᱱ ᱥᱮᱴᱮᱨᱚᱜ ᱨᱮᱱᱟᱜ, ᱢᱮᱱᱫᱚ ᱥᱤᱠᱷᱱᱟᱹᱛ ᱨᱮᱱᱟᱜ ᱩᱫᱽᱫᱮᱥᱥᱚ ᱦᱚᱸ ᱪᱟᱸᱫᱚ ᱵᱚᱸᱜᱟ ᱴᱷᱮᱱ ᱥᱮᱴᱮᱨᱚᱜ᱾ ᱟᱨ ᱢᱩᱪᱟᱹᱫ ᱨᱮ ᱱᱚᱣᱟᱧ ᱞᱟᱹᱭᱟ, ᱥᱤᱠᱷᱱᱟᱹᱛ ᱨᱮᱱᱟᱜ ᱟᱨ ᱢᱤᱫᱴᱤᱡ ᱠᱟᱛᱷᱟᱭ ᱞᱟᱹᱭ ᱠᱮᱫᱟ, ᱡᱚᱜᱚᱛ ᱨᱮᱱᱟᱜ ᱨᱚᱦᱚᱥᱥᱚ ᱵᱟᱰᱟᱭᱚᱜᱼᱟ ᱱᱚᱣᱟ ᱥᱤᱠᱷᱱᱟᱹᱛ ᱥᱮ ᱜᱮᱭᱟᱱ ᱛᱟᱞᱟ ᱛᱮᱜᱮ, ᱜᱮᱭᱟᱱ ᱟᱨᱡᱟᱣ ᱛᱟᱞᱟᱛᱮ᱾ ᱛᱚ ᱱᱚᱣᱟ ᱠᱚᱜᱮ ᱥᱤᱠᱷᱱᱟᱹᱛ ᱪᱮᱛᱟᱱ ᱜᱩᱨᱩᱛᱛᱚᱭ ᱮᱢ ᱠᱟᱫᱟ᱾ ᱟᱨ ᱢᱤᱫᱴᱤᱡ ᱡᱟᱦᱟᱸ ᱞᱟᱹᱭ ᱦᱩᱭᱩᱜ ᱠᱟᱱᱟ, ᱢᱩᱪᱟᱹᱫ ᱨᱮᱧ ᱞᱟᱹᱭᱟ, ᱞᱟᱹᱭ ᱠᱮᱫᱟᱭ ᱱᱚᱜᱼᱚ ᱱᱚᱝᱠᱟᱱ ᱥᱤᱠᱷᱱᱟᱹᱛᱟᱱ ᱡᱟᱹᱛᱤ, ᱫᱷᱚᱨᱚᱢ ᱟᱹᱠᱤᱞᱟᱱ ᱡᱟᱹᱛᱤ ᱜᱮ ᱠᱤᱥᱟᱹᱬ ᱡᱟᱹᱛᱤ, ᱡᱟᱦᱟᱸ ᱫᱚ ᱠᱤᱥᱟᱹᱬ ᱟᱠᱚ ᱫᱷᱚᱨᱚᱢ ᱛᱮ, ᱟᱹᱠᱤᱞ ᱛᱮ, ᱩᱱᱠᱩ ᱜᱮ ᱫᱩᱱᱤᱭᱟᱹ ᱨᱮ ᱴᱷᱟᱶ ᱥᱮ ᱛᱷᱤᱛᱤ ᱠᱟᱛᱮ ᱢᱮᱱᱟᱜ ᱠᱚᱣᱟ, ᱥᱛᱷᱤᱛᱤ ᱠᱟᱛᱮ ᱢᱮᱱᱟᱜ ᱠᱚᱣᱟ, ᱛᱤᱸᱜᱩ ᱠᱮᱴᱮᱡ ᱠᱟᱛᱮ ᱢᱮᱱᱟᱜ ᱠᱚᱣᱟ, ᱚᱱᱠᱟᱱᱟᱜ ᱠᱟᱛᱷᱟᱭ ᱞᱟᱹᱭ ᱠᱟᱫᱟ᱾ ᱟᱨ ᱚᱱᱠᱟᱱ ᱦᱚᱲᱟᱜ ᱫᱚ, ᱡᱟᱦᱟᱸᱭ ᱱᱚᱣᱟ ᱥᱤᱠᱷᱱᱟᱹᱛᱟᱱ ᱦᱚᱲ ᱥᱮ ᱫᱷᱚᱨᱚᱢ ᱟᱹᱠᱤᱞᱟᱱ ᱦᱚᱲ ᱫᱚ ᱱᱟᱯᱟᱭ ᱠᱚ ᱨᱚᱲᱟ, ᱱᱟᱯᱟᱭ ᱠᱚ ᱵᱮᱣᱦᱟᱨᱟ, ᱢᱮᱱᱠᱷᱟᱱ ᱡᱟᱦᱟᱸᱭ ᱞᱮᱞᱦᱟ ᱢᱩᱨᱩᱠᱷ, ᱩᱱᱠᱩ ᱫᱚ ᱱᱟᱥᱮ ᱛᱮᱜᱮ ᱠᱚ ᱨᱟᱹᱜᱤᱜᱼᱟ᱾ ᱟᱨ ᱱᱚᱣᱟ ᱫᱚ ᱟᱵᱚᱣᱟᱜ ᱥᱚᱢᱟᱡᱽ ᱥᱮ ᱟᱵᱚ ᱥᱚᱢᱟᱡᱽ ᱨᱮᱱ ᱦᱚᱲ ᱠᱚ ᱞᱟᱹᱜᱤᱫ ᱛᱮᱜᱮ ᱱᱚᱣᱟ ᱠᱚᱭ ᱞᱟᱹᱭ ᱠᱟᱫᱟ᱾ ᱢᱮᱱᱫᱚ ᱟᱵᱚ ᱫᱚ ᱨᱟᱹᱜᱤᱜ ᱟᱵᱚᱱ ᱵᱮᱥᱤ, ᱢᱟᱱᱮ ᱨᱟᱹᱜᱤᱜ ᱟᱵᱚᱱ, ᱜᱷᱟᱹᱲᱤᱡ ᱛᱮᱜᱮ ᱵᱚᱱ ᱨᱟᱹᱜᱤᱜᱼᱟ᱾ ᱛᱚ ᱨᱟᱹᱜᱤ ᱫᱚ ᱵᱟᱝ, ᱢᱚᱱᱮ ᱢᱟᱦᱩᱨ ᱦᱩᱭᱩᱜᱼᱟ᱾ ᱟᱨ ᱚᱱᱮ ᱞᱟᱹᱭ ᱦᱩᱭᱮᱱ, ᱟᱡ ᱦᱚᱸ ᱞᱟᱹᱭ ᱠᱟᱫᱟᱭ, ᱚᱱᱠᱟ ᱠᱚᱲᱟ ᱦᱚᱯᱚᱱ ᱠᱩᱲᱤ ᱦᱚᱯᱚᱱ ᱵᱚᱱ ᱥᱤᱠᱷᱱᱟᱹᱛ ᱞᱮᱱᱠᱷᱟᱱ, ᱱᱚᱣᱟ ᱥᱤᱠᱷᱱᱟᱹᱛ ᱛᱟᱞᱟᱛᱮ ᱠᱚᱲᱟ ᱦᱚᱯᱚᱱ ᱡᱟᱦᱟᱸ ᱞᱮᱠᱟ ᱵᱚᱱ ᱨᱩᱡᱤ ᱨᱳᱡᱽᱜᱟᱨᱮᱜᱼᱟ, ᱫᱷᱚᱱ ᱫᱩᱨᱤᱵᱽ ᱵᱚᱱ ᱟᱨᱡᱟᱣᱮᱜᱼᱟ, ᱠᱩᱲᱤ ᱦᱚᱯᱚᱱ ᱦᱚᱸ ᱟᱠᱚᱣᱟᱜ ᱚᱱᱟ ᱵᱤᱫᱽᱫᱟᱹ ᱵᱩᱫᱽᱫᱷᱤ ᱛᱮ ᱫᱷᱚᱱ ᱫᱩᱨᱤᱵᱽ ᱠᱚ ᱟᱨᱡᱟᱣᱟ᱾ ᱱᱚᱜᱼᱚ ᱱᱚᱝᱠᱟᱱ ᱠᱟᱛᱷᱟ᱾ ᱛᱚ ᱱᱚᱰᱮ ᱟᱨ ᱢᱤᱫᱴᱤᱡ ᱠᱟᱛᱷᱟ ᱵᱚᱱ ᱧᱟᱢ ᱠᱮᱫᱟ, ᱡᱟᱦᱟᱸ ᱱᱚᱣᱟ ᱫᱚ ᱥᱤᱠᱷᱱᱟᱹᱛ ᱛᱟᱞᱟᱛᱮ ᱟᱵᱚᱣᱟᱜ ᱢᱩᱨᱩᱠ ᱫᱚᱥᱟ, ᱞᱮᱞᱦᱟ ᱫᱚᱥᱟ ᱦᱚᱸ ᱠᱟᱴᱟᱜᱼᱟ, ᱥᱮ ᱱᱚᱣᱟ ᱵᱚᱱ ᱢᱩᱪᱟᱹᱣ ᱫᱟᱲᱮᱭᱟᱜᱼᱟ, ᱢᱩᱪᱟᱹᱫ ᱫᱟᱲᱮᱭᱟᱜᱼᱟ ᱵᱚᱱ, ᱥᱤᱠᱷᱱᱟᱹᱛ ᱰᱟᱦᱟᱨ ᱛᱮᱵᱚᱱ ᱥᱮᱴᱮᱨ ᱫᱟᱲᱮᱭᱟᱜᱼᱟ᱾ ᱛᱚ ᱱᱚᱣᱟ ᱡᱟᱭᱜᱟ ᱨᱮ ᱟᱨ ᱢᱤᱫᱴᱤᱡ ᱠᱟᱛᱷᱟ ᱵᱚᱱ ᱞᱟᱹᱭᱟ, ᱠᱷᱟᱹᱞᱤ ᱱᱚᱣᱟ ᱥᱠᱩᱞ ᱠᱚᱞᱮᱡᱽ ᱨᱮ ᱚᱞ ᱯᱟᱲᱦᱟᱣ ᱥᱮ ᱱᱚᱣᱟ ᱛᱟᱞᱟᱛᱮ ᱱᱚᱰᱮ ᱥᱮᱱ ᱠᱟᱛᱮ ᱡᱟᱦᱟᱸ ᱚᱞ ᱯᱟᱲᱦᱟᱣ ᱵᱚᱱ ᱥᱮᱪᱮᱫᱚᱜ ᱠᱟᱱᱟ, ᱥᱤᱠᱷᱱᱟᱹᱛ ᱵᱚᱱ ᱟᱨᱡᱟᱣ ᱮᱫᱟ, ᱱᱚᱣᱟ ᱥᱤᱠᱷᱱᱟᱹᱛ ᱢᱚᱛᱚ ᱫᱚ ᱵᱟᱝ, ᱚᱲᱟᱜ ᱠᱚᱨᱮ ᱡᱟᱦᱟᱸᱭ ᱮᱸᱜᱟᱛ ᱟᱯᱟᱛ ᱢᱮᱱᱟᱜ ᱠᱚᱣᱟ, ᱠᱚᱲᱟ ᱦᱚᱯᱚᱱ ᱠᱩᱲᱤ ᱦᱚᱯᱚᱱ ᱢᱮᱱᱟᱜ ᱠᱚᱣᱟ, ᱟᱭᱳ ᱦᱚᱲ ᱵᱟᱵᱟ ᱦᱚᱲ ᱢᱮᱱᱟᱜ ᱠᱚᱣᱟ, ᱱᱩᱠᱩᱣᱟᱜ ᱦᱚᱸ ᱤᱱᱯᱷᱚᱨᱢᱟᱞ ᱥᱮ ᱥᱚᱢᱟᱡᱽ ᱠᱷᱚᱱᱟᱜ ᱥᱤᱠᱷᱱᱟᱹᱛ ᱠᱚ ᱧᱟᱢ ᱮᱫᱟ, ᱢᱮᱱᱫᱚ ᱧᱮᱞ ᱠᱟᱛᱮ, ᱵᱟᱰᱟᱭ ᱠᱟᱛᱮ, ᱦᱚᱲᱟᱜ ᱵᱮᱣᱦᱟᱨ ᱠᱷᱚᱱᱟᱜ ᱥᱤᱠᱷᱱᱟᱹᱛ ᱠᱚ ᱟᱨᱡᱟᱣ ᱮᱫᱟ᱾ ᱚᱱᱟ ᱦᱚᱸ ᱢᱟᱱᱮ ᱜᱩᱨᱩᱛᱛᱚᱭ ᱮᱢ ᱜᱮᱭᱟ᱾ ᱡᱮᱢᱚᱱ ᱦᱩᱭᱩᱜ ᱠᱟᱱᱟ ᱥᱮᱨᱮᱧ, ᱵᱤᱱᱛᱤ ᱵᱟᱠᱷᱮᱬ, ᱦᱮᱸ, ᱱᱚᱣᱟ ᱠᱚᱦᱚᱸ ᱚᱸᱰᱮ ᱠᱷᱚᱱ ᱥᱤᱠᱷᱱᱟᱹᱛ, ᱢᱩᱞᱞᱚᱵᱳᱫᱷ ᱨᱮᱱᱟᱜ ᱥᱤᱠᱷᱱᱟᱹᱛ ᱠᱚ ᱧᱟᱢ ᱮᱫᱟ, ᱥᱚᱢᱟᱡᱽ ᱨᱮᱱᱟᱜ ᱥᱤᱠᱷᱱᱟᱹᱛ ᱠᱚ ᱧᱟᱢ ᱮᱫᱟ, ᱚᱱᱟ ᱦᱚᱸ ᱜᱩᱨᱩᱛᱛᱚᱭ ᱮᱢ ᱟᱠᱟᱫ ᱜᱮᱭᱟ, ᱵᱟᱝ ᱫᱚ ᱵᱟᱝ ᱠᱟᱱᱟ᱾ ᱦᱮᱸ, ᱢᱟᱱᱮ ᱟᱨ ᱱᱚᱰᱮ ᱠᱚᱲᱟ ᱦᱚᱯᱚᱱ ᱠᱩᱲᱤ ᱦᱚᱯᱚᱱᱟᱜ ᱫᱚ ᱦᱩᱭᱱᱟ ᱱᱚᱝᱠᱟ, ᱥᱚᱝᱥᱟᱨ ᱡᱤᱭᱚᱱ ᱨᱮ ᱠᱚᱲᱟ ᱦᱚᱯᱚᱱᱟᱜ ᱠᱟᱛᱷᱟ ᱵᱚᱱ ᱨᱚᱲ ᱠᱮᱫᱟ, ᱠᱩᱲᱤ ᱦᱚᱯᱚᱱ ᱦᱚᱸ ᱞᱟᱹᱭ ᱠᱮᱫᱟᱭ ᱡᱟᱦᱟᱸᱭ ᱠᱩᱲᱤ ᱦᱚᱯᱚᱱ ᱚᱱᱠᱟᱱ ᱫᱷᱚᱨᱚᱢ ᱟᱹᱠᱤᱞ ᱵᱩᱫᱟᱱᱮ ᱦᱩᱭᱩᱜᱼᱟ, ᱩᱱᱤ ᱫᱚ ᱚᱱᱠᱟᱱ ᱢᱤᱫᱴᱤᱡ ᱜᱩᱯᱤ ᱦᱚᱲ ᱥᱚᱸᱜᱮ ᱛᱩᱞᱚᱱᱟ ᱟᱠᱟᱫᱟ ᱟᱭᱟᱜ ᱥᱚᱝᱥᱟᱨ ᱯᱷᱮᱫ ᱯᱩᱛᱷᱤ ᱨᱮ, ᱜᱟᱭᱟᱱ ᱯᱩᱛᱷᱤ ᱨᱮ, ᱡᱮ ᱢᱟᱹᱦᱨᱟᱹ ᱡᱟᱦᱟᱸᱭ ᱫᱚ ᱜᱩᱯᱤ ᱦᱚᱲ, ᱜᱩᱯᱤ ᱦᱚᱲ, ᱠᱩᱲᱤ, ᱢᱟᱱᱮ ᱜᱩᱯᱤ ᱦᱚᱲ ᱡᱩᱫᱤ, ᱪᱮᱫ ᱤᱧ ᱞᱟᱹᱭᱟ, ᱥᱚᱪᱮᱛᱚᱱ ᱥᱮ ᱜᱮᱭᱟᱱᱤ ᱦᱩᱭᱩᱜᱼᱟᱭ, ᱦᱮᱸ, ᱢᱟᱱᱮ ᱪᱮᱫ ᱵᱚᱱ ᱞᱟᱹᱭᱟ ᱚᱱᱟ ᱫᱚ, ᱡᱚᱛᱚ ᱥᱮᱫ ᱛᱮ ᱥᱢᱟᱨᱴ ᱡᱟᱦᱟᱸ ᱫᱚ, ᱦᱮᱸ, ᱪᱟᱞᱟᱠ ᱪᱩᱛᱩᱨᱮ ᱛᱟᱦᱮᱱᱟ, ᱛᱟᱦᱚᱞᱮ ᱩᱱᱤ ᱫᱚ ᱡᱚᱛᱚ ᱦᱚᱲ ᱴᱷᱤᱠ ᱴᱷᱤᱠ ᱞᱚᱠᱠᱷᱚᱭ ᱫᱚᱦᱚ ᱠᱚᱣᱟᱭ᱾ ᱱᱩᱭ ᱢᱮᱨᱚᱢ, ᱱᱩᱭ ᱰᱟᱝᱨᱤ ᱱᱚᱛᱮ ᱢᱮᱱᱟᱭᱟ, ᱚᱱᱛᱮ ᱢᱮᱱᱟᱭᱟ, ᱱᱟᱯᱟᱭ ᱥᱟᱵ ᱥᱟᱢᱴᱟᱣ ᱠᱟᱛᱮ ᱮ ᱫᱚᱦᱚ ᱠᱚᱣᱟ ᱜᱩᱯᱤ ᱜᱚᱴ ᱨᱮ, ᱦᱮᱸ ᱥᱮ᱾ ᱛᱚ ᱚᱱᱠᱟ ᱜᱮ ᱞᱟᱹᱭ ᱮᱫᱟᱭ, ᱱᱩᱭ ᱡᱟᱦᱟᱸᱭ ᱟᱭᱳ ᱦᱚᱲ ᱜᱷᱟᱨᱚᱸᱡᱽ ᱨᱮ ᱢᱮᱱᱟᱭᱟ, ᱱᱩᱭ ᱦᱚᱸ ᱡᱩᱫᱤ ᱱᱚᱝᱠᱟᱱ ᱟᱹᱠᱤᱞᱟᱱ, ᱦᱮᱸ, ᱥᱮ ᱫᱷᱚᱨᱚᱢ ᱟᱹᱠᱤᱞᱟᱱᱮ ᱦᱩᱭᱩᱜᱼᱟ, ᱩᱱᱤ ᱫᱚ ᱥᱚᱝᱥᱟᱨ ᱨᱮᱱᱟᱜ ᱡᱚᱛᱚᱣᱟᱜ ᱜᱮ ᱥᱟᱵ ᱥᱟᱢᱴᱟᱣᱟᱭ᱾ ᱠᱟᱨᱚᱱ ᱫᱚ ᱱᱚᱣᱟ ᱜᱮ, ᱚᱲᱟᱜ ᱨᱮᱱ ᱜᱷᱟᱨᱱᱤ ᱠᱟᱱᱟ ᱠᱚ, ᱚᱲᱟᱜ ᱨᱮᱱ ᱨᱟᱱᱤ ᱠᱟᱱᱟ ᱠᱚ, ᱱᱚᱣᱟ ᱜᱩᱨᱩᱛᱛᱚ ᱮᱢ ᱢᱮᱱᱟᱜᱼᱟ᱾ ᱚᱲᱟᱜ ᱜᱚᱢᱠᱮ ᱠᱟᱱᱟ ᱠᱚ ᱠᱩᱲᱤ ᱦᱚᱯᱚᱱ ᱫᱚ᱾ ᱛᱚ ᱡᱟᱜᱮ ᱠᱚᱲᱟ ᱦᱚᱯᱚᱱ ᱠᱚ ᱨᱩᱡᱤ ᱨᱳᱡᱽᱜᱟᱨ ᱟᱹᱜᱩᱭᱟᱠᱚ, ᱚᱱᱟ ᱠᱚᱫᱚ ᱡᱚᱛᱚᱱ ᱡᱚᱜᱟᱣ ᱠᱚ ᱟᱭᱳ ᱦᱚᱲ᱾ ᱟᱨ ᱱᱚᱜᱼᱚ ᱱᱟ ᱥᱟᱵ ᱥᱟᱢᱴᱟᱣ ᱞᱟᱹᱜᱤᱫ ᱛᱮ ᱠᱩᱲᱤ ᱦᱚᱯᱚᱱ ᱦᱚᱸ, ᱱᱚᱝᱠᱟᱱ ᱠᱩᱲᱤ ᱦᱚᱯᱚᱱ ᱢᱮᱱᱟᱜ ᱠᱚᱣᱟ ᱟᱵᱚ ᱥᱚᱢᱟᱡᱽ ᱨᱮ, ᱥᱮ ᱱᱚᱝᱠᱟᱱ ᱜᱮ ᱦᱩᱭᱩᱜ ᱞᱟᱹᱠᱛᱤᱭᱟ᱾ ᱱᱚᱣᱟ ᱫᱚ ᱥᱚᱝᱥᱟᱨ ᱯᱷᱮᱫ ᱜᱟᱭᱟᱱ ᱯᱩᱛᱷᱤ ᱨᱮᱦᱚᱸ ᱵᱚᱱ ᱧᱟᱢᱟ᱾ ᱠᱚᱱᱴᱷᱚ ᱵᱩᱲᱦᱤ, ᱢᱟᱹᱡᱷᱤ ᱵᱩᱲᱦᱤ ᱟᱨ ᱱᱚᱝᱠᱟᱱ ᱠᱚ ᱢᱮᱱᱟᱜ ᱠᱚᱣᱟ, ᱦᱮᱸ᱾ ᱩᱱᱠᱩᱣᱟᱜ ᱪᱟᱨᱤᱛ ᱵᱚᱱ ᱯᱟᱲᱦᱟᱣ ᱞᱮᱠᱷᱟᱡ ᱜᱮ ᱱᱚᱣᱟ ᱠᱚᱫᱚ ᱵᱚᱱ ᱵᱟᱲᱟᱭ ᱫᱟᱲᱮᱭᱟᱜᱼᱟ᱾ ᱛᱚ ᱱᱚᱜᱼᱚ ᱱᱚᱝᱠᱟᱱᱟᱜ ᱢᱤᱫᱴᱟᱝ ᱥᱤᱠᱷᱱᱟᱹᱛ ᱫᱚᱨᱥᱚᱱ, ᱦᱮᱸ᱾ ᱟᱨ ᱢᱤᱫᱴᱟᱝ ᱠᱟᱛᱷᱟ ᱱᱚᱣᱟ ᱞᱟᱹᱭ ᱠᱟᱛᱮ ᱜᱤᱧ ᱢᱩᱪᱟᱹᱫ ᱛᱟᱵᱚᱱᱟ᱾ ᱞᱟᱹᱭ ᱠᱮᱫᱟᱭ, ᱚᱱᱟ ᱥᱚᱢᱚᱭ ᱨᱮᱜᱮ ᱥᱤᱠᱷᱱᱟᱹᱛᱚᱜ ᱫᱚᱨᱠᱟᱨ, ᱥᱚᱢᱚᱭ ᱥᱟᱶ ᱥᱟᱶᱛᱮ᱾ ᱱᱚᱜᱼᱚᱭ ᱡᱮ ᱡᱟᱦᱟᱸ ᱵᱟᱞᱚᱠ ᱥᱚᱢᱚᱭ ᱵᱚᱱ ᱧᱮᱞ ᱠᱮᱫᱟ, 6 ᱵᱚᱪᱷᱚᱨ ᱛᱟᱭᱚᱢ ᱡᱟᱦᱟᱸ ᱩᱢᱮᱨ ᱠᱟᱱᱟ, ᱱᱚᱰᱮ ᱡᱩᱫᱤ ᱵᱟᱝ ᱯᱟᱲᱦᱟᱣ ᱠᱟᱛᱮ ᱮᱴᱟᱜ ᱨᱮ ᱴᱟᱭᱤᱢ ᱠᱷᱟᱸᱰᱟᱣᱟᱭ, ᱛᱟᱦᱚᱞᱮ ᱱᱚᱣᱟ ᱫᱚ ᱴᱷᱤᱠ ᱠᱟᱹᱢᱤ ᱫᱚ ᱵᱟᱝ ᱠᱟᱱᱟ᱾ ᱚᱱᱠᱟᱜᱮ ᱥᱚᱝᱥᱟᱨ ᱡᱤᱭᱚᱱ ᱨᱮ ᱡᱟᱦᱟᱸᱭ ᱠᱚᱲᱟ ᱦᱚᱯᱚᱱ ᱥᱮ ᱡᱟᱦᱟᱸᱭ ᱠᱩᱲᱤ ᱦᱚᱯᱚᱱ, ᱠᱩᱲᱤ ᱦᱚᱯᱚᱱ ᱤᱫᱤ ᱠᱟᱛᱮ ᱩᱱᱟᱹᱜ ᱫᱚ ᱵᱟᱝ, ᱠᱚᱲᱟ ᱦᱚᱯᱚᱱ ᱡᱩᱫᱤ ᱚᱸᱰᱮ ᱦᱚᱲᱟᱜ ᱟᱨᱡᱟᱣ ᱪᱮᱛᱟᱱ ᱨᱮ ᱞᱟᱫᱮ ᱠᱚᱜᱼᱟᱭ, ᱴᱮᱦᱟᱸᱰ ᱠᱚᱜᱼᱟᱭ, ᱛᱚ ᱚᱱᱟ ᱫᱚ ᱴᱷᱤᱠ ᱫᱚ ᱵᱟᱝ ᱠᱟᱱᱟ᱾ ᱢᱟᱱᱮ ᱩᱱᱤᱭᱟᱜ ᱫᱚ ᱟᱨ ᱱᱚᱣᱟ ᱯᱟᱨᱟᱝᱜᱚᱛ ᱧᱟᱢ ᱥᱮ ᱡᱤᱭᱚᱱ ᱨᱮ ᱡᱟᱦᱟᱱᱟᱜ ᱦᱩᱭᱩᱜ ᱨᱮᱱᱟᱜ ᱫᱚ ᱪᱮᱫ ᱦᱚᱸ ᱵᱟᱹᱱᱩᱜ ᱛᱟᱭᱟ᱾ ᱦᱮᱸ᱾ ᱛᱚ ᱥᱚᱴᱷᱤᱠ ᱥᱚᱢᱚᱭ ᱨᱮᱜᱮ ᱥᱚᱴᱷᱤᱠ, ᱢᱮᱱᱫᱚ ᱚᱱᱮ ᱵᱟᱠᱚ ᱞᱟᱹᱭᱟ, ᱞᱚᱞᱚ ᱛᱟᱦᱮᱸ ᱨᱮᱜᱮ ᱢᱮᱲᱦᱮᱫ ᱫᱚ ᱥᱚᱡᱷᱮ ᱢᱮ᱾ ᱚᱱᱠᱟᱜᱮ ᱟᱨ ᱵᱟᱹᱥᱭᱟᱹᱢ ᱚᱠᱛᱚ ᱨᱮᱜᱮ ᱵᱟᱹᱥᱭᱟᱹᱢᱚᱜ ᱢᱮ᱾ ᱛᱤᱠᱤᱱ ᱛᱟᱨᱟᱥᱤᱧ ᱡᱩᱫᱤᱢ ᱵᱟᱹᱥᱭᱟᱹᱢᱚᱜᱼᱟ ᱥᱮ ᱟᱹᱭᱩᱵ ᱵᱮᱨᱮᱢ ᱵᱟᱹᱥᱭᱟᱹᱢ ᱞᱮᱱᱠᱷᱟᱱ, ᱚᱱᱟ ᱢᱤᱫᱴᱤᱡ ᱫᱤᱱ ᱨᱮ ᱡᱟᱦᱟᱸ ᱠᱟᱹᱢᱤ ᱞᱟᱜᱟᱣ ᱵᱚᱱᱟ, ᱚᱱᱟ ᱠᱟᱹᱢᱤ ᱵᱟᱵᱚᱱ ᱛᱚᱨᱟᱣ ᱫᱟᱲᱮᱭᱟᱜᱼᱟ, ᱵᱟᱵᱚᱱ ᱥᱤᱜᱤᱞ ᱫᱟᱲᱮᱭᱟᱜᱼᱟ, ᱵᱟᱵᱚᱱ ᱵᱟᱠᱛᱚ ᱫᱟᱲᱮᱭᱟᱜᱼᱟ᱾ ᱱᱚᱣᱟ ᱠᱚ ᱠᱟᱛᱷᱟ ᱞᱟᱹᱭ ᱠᱟᱱᱟ᱾ ᱛᱚ ᱚᱱᱠᱟᱜᱮ ᱚᱱᱟ ᱡᱟᱦᱟᱸ ᱚᱠᱛᱚ ᱨᱮ ᱟᱵᱚ ᱥᱤᱠᱷᱱᱟᱹᱛ ᱥᱮ ᱚᱞ ᱯᱟᱲᱦᱟᱣ ᱟᱨᱡᱟᱣ ᱞᱟᱜᱟᱣ ᱵᱚᱱᱟ, ᱚᱱᱟ ᱥᱚᱢᱚᱭ ᱨᱮ ᱡᱩᱫᱤ ᱚᱞ ᱯᱟᱲᱦᱟᱣ ᱵᱟᱵᱚᱱ ᱟᱨᱡᱟᱣᱟ, ᱵᱟᱵᱚᱱ ᱥᱤᱠᱷᱱᱟᱹᱛ ᱠᱚᱣᱟ ᱟᱵᱚᱨᱮᱱ ᱠᱚᱲᱟ ᱜᱤᱫᱟᱹᱨ, ᱠᱩᱲᱤ ᱜᱤᱫᱟᱹᱨ ᱠᱚ, ᱢᱟᱹᱭ ᱵᱟᱹᱵᱩ ᱛᱟᱠᱚ, ᱛᱟᱦᱚᱞᱮ ᱵᱟᱥᱛᱚᱵ ᱨᱮᱫᱚ ᱟᱵᱚᱣᱟᱜ ᱥᱚᱢᱟᱡᱽ ᱜᱮᱵᱚᱱ ᱞᱟᱛᱟᱨ ᱥᱮᱫ ᱵᱚᱱ ᱟᱬᱜᱚ ᱤᱫᱤᱭᱮᱫᱟ᱾ ᱛᱚ ᱥᱟᱹᱫᱷᱩ ᱨᱟᱢᱪᱟᱸᱫᱽ ᱢᱩᱨᱢᱩᱣᱟᱜ ᱟᱫᱚᱨᱥᱚ ᱥᱮ ᱥᱤᱠᱷᱱᱟᱹᱛ ᱫᱚᱨᱥᱚᱱ ᱡᱩᱫᱤ ᱵᱚᱱ ᱢᱟᱱᱟᱣᱟ, ᱵᱟᱛᱟᱣᱟ ᱵᱚᱱ, ᱚᱠᱚᱭ ᱠᱚᱲᱟ ᱜᱤᱫᱟᱹᱨ, ᱚᱠᱚᱭ ᱠᱩᱲᱤ ᱜᱤᱫᱟᱹᱨ ᱦᱚᱸ ᱵᱟᱝ, ᱚᱠᱚᱭ ᱢᱟᱹᱭ, ᱚᱠᱚᱭ ᱵᱟᱹᱵᱩ ᱦᱚᱸ ᱵᱟᱝ, ᱢᱟᱱᱮ ᱮᱴᱟᱜ ᱡᱟᱭᱜᱟ ᱨᱮᱫᱚ ᱡᱷᱟᱹᱣᱟᱹ ᱠᱟᱛᱮ ᱥᱮ ᱵᱮᱥᱛᱚ ᱠᱟᱛᱮ ᱵᱟᱵᱚᱱ ᱫᱚᱦᱚ ᱠᱚᱣᱟ, ᱡᱚᱛᱚ ᱦᱚᱲ ᱵᱚᱱ ᱚᱞ ᱯᱟᱲᱦᱟᱣ ᱦᱚᱪᱚ ᱠᱚᱣᱟ᱾ ᱩᱱᱤᱭᱟᱜ ᱫᱚᱨᱥᱚᱱ ᱡᱩᱫᱤ, ᱩᱱᱤᱭᱟᱜ ᱥᱤᱠᱷᱱᱟᱹᱛ ᱫᱚᱨᱥᱚᱱ ᱡᱩᱫᱤ ᱵᱚᱱ ᱢᱟᱱᱟᱣ ᱵᱟᱛᱟᱣᱟ, ᱱᱚᱝᱠᱟ ᱞᱮᱠᱟᱛᱮ ᱯᱩᱨᱟᱹ ᱥᱳᱥᱟᱭᱴᱤ, ᱯᱩᱨᱟᱹ ᱥᱚᱢᱟᱡᱽ ᱜᱮ ᱢᱤᱫᱴᱟᱝ ᱥᱤᱠᱷᱱᱟᱹᱛ ᱪᱮᱛᱟᱱ ᱨᱮ ᱛᱤᱸᱜᱩ ᱠᱮᱴᱮᱡᱚᱜᱼᱟ᱾ ᱮᱠᱷᱮᱱ ᱯᱷᱚᱨᱢᱟᱞ ᱥᱮ ᱛᱷᱤᱭᱳᱨᱤᱴᱤᱠᱮᱞ ᱱᱚᱞᱮᱡᱽ ᱫᱚ ᱵᱟᱝ, ᱚᱱᱟ ᱥᱟᱶᱛᱮ ᱥᱟᱱᱟᱢ ᱥᱮᱫ ᱛᱮᱵᱚᱱ ᱛᱤᱸᱜᱩ ᱠᱮᱴᱮᱡ ᱫᱟᱲᱮᱭᱟᱜᱼᱟ᱾ ᱢᱩᱪᱟᱹᱫ ᱨᱮ ᱥᱤᱠᱷᱱᱟᱹᱛ ᱨᱮᱱᱟᱜ ᱡᱚᱥ ᱦᱩᱭᱩᱜ ᱠᱟᱱᱟ ᱱᱚᱣᱟ ᱡᱚᱜᱚᱛ ᱨᱮᱱᱟᱜ ᱨᱚᱦᱚᱥᱥᱚ ᱵᱟᱰᱟᱭ ᱫᱟᱲᱮᱭᱟᱜᱼᱟ ᱵᱚᱱ᱾ ᱟᱨ ᱢᱤᱫᱴᱟᱝ ᱯᱚᱭᱮᱱᱴ ᱮ ᱞᱟᱹᱭ ᱞᱮᱫᱟ, ᱱᱤᱡᱮᱭᱟᱜ ᱛᱚᱨᱟᱣ ᱥᱟᱶ ᱥᱟᱶᱛᱮ ᱡᱟᱹᱛᱤ, ᱥᱚᱢᱟᱡᱽ, ᱫᱷᱚᱨᱚᱢ ᱨᱮᱱᱟᱜ ᱦᱚᱸ ᱛᱚᱨᱟᱣ ᱜᱟᱱᱚᱜᱼᱟ ᱥᱤᱠᱷᱱᱟᱹᱛ ᱛᱟᱞᱟᱛᱮ᱾ ᱢᱟ ᱮᱱᱠᱷᱟᱱ ᱡᱚᱦᱟᱨ᱾